ᱵᱩᱡᱷᱟᱹᱣ ᱧᱟᱢ ᱮᱱᱟ ᱪᱮᱫ ᱠᱟᱱᱟ᱾ ᱟᱫᱚ ᱱᱚᱣᱟ ᱵᱟᱵᱚᱱ ᱪᱟᱞᱟᱣ ᱦᱚᱪᱚᱣᱟᱜᱼᱟ᱾ ᱛᱮᱦᱮᱧ ᱡᱩᱫᱤ ᱟᱨᱚ ᱵᱟᱲᱟᱵᱟᱹᱲᱛᱤ ᱵᱚᱱ ᱧᱮᱞ ᱧᱟᱢᱟ, ᱤᱱᱟᱹ ᱠᱷᱟᱱ ᱱᱚᱰᱮ ᱢᱤᱫᱴᱤᱡ ᱡᱟᱹᱨᱤ ᱛᱮᱵᱚᱱ ᱵᱟᱫᱽᱫᱷᱚᱜᱼᱟ, ᱟᱨ ᱵᱟᱝᱠᱷᱟᱱ ᱟᱨᱚ ᱢᱚᱦᱚᱞ ᱦᱚᱦᱚ ᱛᱮᱵᱚᱱ ᱵᱟᱫᱽᱫᱷᱚᱜᱼᱟ᱾ ᱥᱮ ᱪᱮᱫ ᱯᱮ ᱢᱮᱱᱮᱫ ᱛᱟᱵᱚᱱᱟ? ᱮᱠᱫᱚᱢ᱾ ᱟᱨ ᱚᱱᱤᱞ ᱢᱟᱱᱰᱤ ᱚᱞᱮ ᱦᱚᱦᱚᱣᱟᱫ ᱠᱤᱱ ᱛᱟᱦᱮᱸᱫ, ᱱᱩᱠᱤᱱ ᱵᱟᱝᱠᱤᱱ ᱦᱮᱡ ᱫᱟᱲᱮ ᱠᱟᱫᱟ᱾ ᱟᱞᱮ ᱡᱩᱫᱤ ᱞᱮ ᱢᱚᱱᱮᱭᱟ, ᱢᱮᱱᱟᱭ ᱛᱟᱞᱮᱭᱟ ᱟᱨᱚ ᱢᱤᱫᱴᱤᱡ, ᱚᱠᱟ ᱥᱮᱫ ᱮᱱ ᱛᱟᱵᱚᱱᱟ ᱜᱚᱝᱠᱮ, ᱦᱤᱡᱩᱜ ᱢᱮ᱾ ᱚᱱᱤᱞ ᱢᱟᱱᱰᱤ ᱟᱛᱩ ᱨᱮᱱ ᱡᱟᱦᱟᱸᱭ ᱫᱚ ᱱᱩᱭ ᱜᱚᱝᱠᱮ, ᱱᱩᱭ ᱜᱮ ᱵᱟᱨ ᱠᱟᱛᱷᱟᱭ ᱨᱚᱲ ᱛᱟᱵᱚᱱᱟ᱾ ᱢᱟ ᱨᱚᱲ ᱛᱟᱵᱚᱱ ᱢᱮ ᱚᱱᱤᱞ ᱢᱟᱱᱰᱤᱭᱟᱜ ᱵᱟᱵᱚᱫ ᱛᱮ᱾ ᱦᱳᱭ, ᱩᱱᱤᱭᱟᱜ ᱠᱟᱛᱷᱟ ᱵᱚᱱ ᱟᱸᱡᱚᱢ ᱢᱟ᱾ ᱵᱮᱥ ᱵᱮᱥ ᱛᱮ ᱵᱟᱲᱟᱭ ᱛᱟᱵᱚᱱ ᱯᱮ ᱫᱤᱥᱚᱢ ᱨᱮ ᱪᱮᱫ ᱪᱤᱠᱟᱹᱜ ᱠᱟᱱᱟ᱾ ᱯᱷᱟᱞᱛᱩ ᱯᱷᱟᱞᱛᱩ ᱮᱞᱤᱜᱮᱥᱚᱱ ᱞᱟᱜᱟᱣ ᱠᱟᱛᱮ ᱯᱟᱨᱜᱟᱱᱟ ᱢᱚᱦᱚᱞ ᱱᱚᱣᱟ ᱵᱤᱵᱷᱮᱫ ᱨᱮᱱᱟᱜ ᱥᱮ ᱚᱯᱚᱢᱟᱱ ᱨᱮ ᱞᱮᱵᱮᱫ ᱞᱚᱴᱚᱢ ᱨᱮ ᱟᱞᱚᱯᱮ ᱨᱤᱠᱟᱹᱭ ᱛᱟᱵᱚᱱᱟ, ᱵᱟᱝᱠᱷᱟᱱ ᱯᱟᱨᱜᱟᱱᱟ ᱢᱚᱦᱚᱞ ᱮᱵᱟᱨ ᱵᱮᱵᱚᱥᱛᱷᱟ ᱦᱟᱛᱟᱣ ᱛᱮ ᱵᱟᱫᱽᱫᱷᱚᱜᱼᱟᱭ᱾ ᱱᱚᱰᱮ ᱞᱟᱹᱭ ᱛᱟᱵᱚᱱ ᱢᱮ᱾ ᱛᱤᱨᱮ ᱨᱚᱲ ᱠᱟᱫᱟᱭ? ᱚᱱᱤᱞ ᱪᱚᱱᱫᱨᱚ ᱢᱟᱱᱰᱤ ᱡᱚᱠᱷᱚᱱᱮ ᱢᱮᱱ ᱠᱮᱫᱟ, ᱱᱩᱭ ᱛᱩᱠᱤᱱ ᱫᱷᱟᱱᱫᱟ ᱵᱟᱡᱽ ᱠᱤᱱ ᱠᱷᱩᱞᱟᱹᱣ ᱠᱟᱫᱟ᱾ ᱵᱟᱨ ᱵᱟᱨ ᱤᱧ ᱚᱱᱟ ᱠᱟᱛᱷᱟ ᱟᱯᱮᱧ ᱩᱭᱦᱟᱹᱨ ᱟᱯᱮ ᱠᱟᱱᱟ᱾ ᱵᱟᱨ ᱵᱟᱨ ᱤᱧ ᱢᱮᱱᱫᱟ ᱡᱮ ᱩᱱᱤ ᱢᱮᱱ ᱠᱟᱫᱟ ᱡᱮ ᱱᱚᱰᱮ ᱴᱟᱠᱟ ᱯᱚᱭᱥᱟ ᱨᱮᱭᱟᱜ ᱫᱷᱟᱱᱫᱟ ᱠᱤᱱ ᱠᱷᱩᱞᱟᱹᱣ ᱠᱟᱫᱟ, ᱢᱟᱱᱮ ᱡᱮᱞᱮᱧ ᱥᱮᱨᱮᱧ ᱟᱛᱳ ᱨᱮᱱ ᱦᱚᱲᱮ ᱢᱮᱛᱟ ᱠᱚ ᱠᱟᱱᱟ᱾ ᱢᱮᱱᱠᱷᱟᱱ ᱡᱮᱞᱮᱧ ᱥᱮᱨᱮᱧ ᱟᱛᱳ ᱨᱮᱱ ᱦᱚᱲ ᱢᱮᱱ ᱫᱟᱠᱚ ᱚᱱᱤᱞ ᱪᱚᱱᱫᱨᱚ ᱢᱟᱱᱰᱤ ᱫᱚ ᱴᱷᱤᱠ ᱜᱮᱭ ᱢᱮᱱᱫᱟᱭ᱾ ᱛᱟᱨ ᱢᱟᱱᱮ ᱢᱟᱞᱚᱛᱤ ᱢᱩᱨᱢᱩ ᱟᱨ ᱵᱟᱝᱠᱟ ᱢᱩᱨᱢᱩ ᱡᱟᱦᱟᱸ ᱤᱛᱩᱱ ᱟᱥᱲᱟ ᱠᱤᱱ ᱪᱟᱞᱟᱣᱮᱫᱟ, ᱱᱚᱣᱟ ᱫᱚ ᱱᱩᱠᱩ ᱠᱚ ᱢᱮᱱᱫᱟ ᱵᱷᱩᱞ ᱜᱮᱭᱟ᱾ ᱛᱟᱦᱞᱮ ᱟᱯᱮ ᱱᱚᱣᱟ ᱡᱚᱛᱚ ᱦᱚᱲᱟᱜ ᱵᱟᱨᱛᱟ ᱠᱟᱱᱟ ᱥᱮ ᱠᱤᱪᱷᱩ ᱦᱚᱲ ᱴᱷᱮᱞᱟ ᱠᱩᱪᱞᱟ ᱠᱟᱛᱮ ᱟᱯᱮ ᱠᱚ ᱨᱚᱲ ᱦᱚᱪᱚᱭᱮᱫ ᱯᱮᱭᱟ? ᱟᱞᱮ ᱛᱚᱞᱮ ᱵᱩᱡᱽ ᱫᱟ ᱠᱤᱪᱷᱩ ᱦᱚᱲ ᱠᱚ ᱯᱟᱲᱦᱟᱣ ᱟᱠᱟᱫ ᱯᱮᱭᱟ, ᱟᱨ ᱵᱟᱠᱷᱟᱡ ᱤᱭᱩᱴᱤᱭᱩᱵ ᱯᱩᱨᱟᱹ ᱯᱮ ᱧᱮᱞ ᱠᱮᱭᱟ᱾ ᱯᱮᱭᱟ ᱯᱟᱨᱜᱟᱱᱟ ᱱᱮᱦᱚᱨ ᱡᱚᱦᱟᱨ ᱛᱤ ᱡᱳᱲ ᱠᱟᱛᱮ ᱡᱮᱞᱮᱧ ᱥᱮᱨᱮᱧ ᱟᱛᱳ ᱨᱮᱱ ᱡᱚᱠᱷᱚᱱ ᱟᱯᱮ ᱯᱮ ᱱᱩᱱᱟᱹᱜ ᱯᱮ ᱴᱤᱲᱦᱤ ᱠᱟᱱᱟ, ᱱᱩᱱᱟᱹᱜ ᱯᱮ ᱢᱮᱛᱟ ᱞᱮ ᱠᱟᱱᱟ, ᱛᱮᱦᱮᱧ ᱫᱚ ᱯᱟᱨᱜᱟᱱᱟ ᱢᱚᱦᱚᱞ ᱠᱚ ᱛᱮᱦᱮᱧ ᱯᱮ ᱚᱯᱚᱢᱟᱱ ᱠᱮᱫ ᱱᱩᱠᱩ ᱫᱚ ᱦᱟᱭ ᱥᱠᱩᱞ ᱨᱮᱠᱚ ᱯᱟᱲᱦᱟᱣ ᱟᱠᱟᱱᱟ, ᱵᱩᱡᱽ ᱫᱟᱢ? ᱯᱟᱨᱜᱟᱱᱟ ᱢᱚᱦᱚᱞ ᱠᱚ ᱯᱮ ᱛᱮᱦᱮᱧ ᱟᱯᱮ ᱯᱮ ᱚᱯᱚᱢᱟᱱ ᱠᱮᱫ ᱠᱚ ᱛᱟᱵᱚᱱᱟ ᱵᱚᱭᱦᱟ᱾ ᱛᱮᱦᱮᱧ ᱟᱞᱮ ᱞᱮ ᱵᱟᱲᱟᱭ ᱧᱟᱢ ᱫᱟᱲᱮᱭᱟᱫᱟ, ᱫᱤᱥᱚᱢ ᱦᱚᱲ ᱛᱮᱦᱮᱧ ᱞᱮ ᱵᱟᱲᱟᱭ ᱫᱟᱲᱮᱭᱟᱫᱟ᱾ ᱛᱮᱦᱮᱧ ᱱᱚᱜᱼᱚ ᱱᱟ ᱦᱚᱛᱮ ᱛᱮᱜᱮ ᱛᱮᱦᱮᱧ ᱱᱚᱰᱮ ᱮᱞᱤᱜᱮᱥᱚᱱ ᱞᱟᱜᱟᱣ ᱟᱠᱟᱱᱟ᱾ ᱢᱟᱲᱟᱝ ᱫᱚ ᱱᱚᱣᱟ ᱮᱞᱤᱜᱮᱥᱚᱱ ᱫᱚ ᱱᱚᱣᱟ ᱡᱮᱞᱮᱧ ᱥᱮᱨᱮᱧ ᱟᱛᱳ ᱨᱮ ᱞᱟᱜᱟᱣ ᱟᱠᱟᱱᱟ᱾ ᱴᱷᱤᱠ ᱠᱟᱛᱮ ᱵᱚᱱ ᱫᱤᱥᱟᱹᱭ ᱢᱟ, ᱛᱚᱵᱮ ᱜᱟᱱᱤᱡ ᱜᱮ ᱵᱟᱦᱨᱮ ᱨᱮᱱ ᱢᱤᱰᱤᱭᱟ ᱥᱮ ᱩᱱᱠᱩ ᱨᱳᱥᱴᱟᱨ ᱫᱚᱠᱚ ᱯᱟᱸᱡᱟ ᱧᱟᱢ ᱮᱫᱟ ᱱᱚᱣᱟ ᱠᱟᱛᱷᱟ᱾ ᱵᱮᱥ ᱠᱟᱛᱮ ᱩᱭᱦᱟᱹᱨ ᱛᱟᱵᱚᱱ ᱯᱮ᱾ ᱡᱩᱫᱤ ᱛᱮᱦᱮᱧ ᱱᱚᱣᱟ ᱟᱛᱳ ᱨᱮᱱ ᱵᱮᱥ ᱠᱚ ᱛᱟᱦᱮᱸ ᱠᱚᱜ ᱠᱮᱭᱟ, ᱤᱱᱟᱹ ᱠᱷᱟᱱ ᱩᱱᱠᱩ ᱨᱳᱥᱴᱟᱨ ᱥᱮ ᱢᱤᱰᱤᱭᱟ ᱫᱚ ᱱᱚᱰᱮᱱᱟᱜ ᱠᱟᱛᱷᱟ ᱪᱮᱫ ᱦᱚᱸ ᱵᱟᱝᱠᱚ ᱧᱟᱢ ᱫᱟᱲᱮᱭᱟᱜ ᱠᱮᱭᱟ᱾ ᱛᱮᱦᱮᱧ ᱱᱚᱣᱟ ᱯᱚᱭᱮᱱᱴ ᱫᱚ ᱵᱟᱲᱟᱭᱚᱜ ᱠᱟᱱᱟ, ᱱᱚᱣᱟ ᱡᱮᱞᱮᱧ ᱥᱮᱨᱮᱧ ᱟᱛᱳ ᱨᱮᱭᱟᱜ ᱱᱚᱣᱟ ᱵᱟᱨᱟᱦᱤ ᱡᱟᱦᱟᱸ ᱯᱮ ᱛᱚᱞ ᱟᱠᱟᱫᱟ, ᱱᱚᱣᱟ ᱫᱚ ᱵᱷᱩᱭᱞᱩ ᱜᱮ ᱛᱟᱯᱮᱭᱟ ᱦᱳ᱾ ᱟᱞᱮ ᱪᱮᱫᱟᱜ ᱥᱮ ᱛᱮᱦᱮᱧ ᱯᱮᱭᱟ ᱯᱟᱨᱜᱟᱱᱟ ᱦᱮᱡ ᱠᱟᱛᱮ ᱱᱚᱰᱮ ᱛᱮᱦᱮᱧ ᱥᱚᱞᱚᱭ ᱱᱟᱢᱟᱨ ᱨᱮᱭᱟᱜ ᱠᱚ ᱪᱮᱥᱴᱟᱭᱮᱫᱟ᱾ ᱟᱯᱮ ᱵᱷᱩᱞ ᱵᱩᱡᱟᱵᱩᱡᱤ ᱢᱮᱱᱟᱜ ᱠᱷᱟᱱ ᱥᱚᱞᱚᱭ ᱱᱟᱢᱟᱨ ᱨᱮᱭᱟᱜ ᱱᱚᱣᱟ ᱨᱮᱠᱚ ᱪᱮᱥᱴᱟᱭᱮᱫᱟ, ᱢᱮᱱᱠᱷᱟᱱ ᱱᱚᱣᱟ ᱠᱷᱚᱱ ᱵᱟᱫ ᱠᱟᱛᱮ ᱦᱚᱸ ᱟᱯᱮ ᱯᱟᱨᱜᱟᱱᱟ ᱥᱟᱶᱛᱮ ᱟᱵᱟᱨ ᱟᱨᱚ ᱮᱞᱤᱜᱮᱥᱚᱱ ᱞᱟᱜᱟᱣ ᱨᱮᱭᱟᱜ ᱯᱮ ᱪᱮᱥᱴᱟᱭᱮᱫᱟ᱾ ᱟᱨᱚ ᱡᱩᱛᱟᱹᱨ ᱢᱟᱞᱟ᱾ ᱯᱟᱨᱜᱟᱱᱟ ᱫᱚ ᱛᱮᱦᱮᱧ ᱢᱚᱦᱚᱞ ᱨᱮᱱ ᱫᱚ ᱜᱟᱹᱠᱷᱩᱲ ᱦᱚᱲ ᱫᱚ ᱥᱮ ᱛᱮᱦᱮᱧ ᱠᱟᱹᱢᱤ ᱫᱤᱱ ᱦᱚᱛᱮ ᱛᱮ ᱱᱤᱱᱟᱹᱜ ᱜᱟᱱ ᱠᱚ ᱦᱮᱡ ᱟᱠᱟᱱᱟ ᱦᱳ, ᱱᱚᱣᱟ ᱡᱮᱞᱮᱧ ᱥᱮᱨᱮᱧ ᱟᱹᱛᱩ ᱨᱮ ᱵᱟᱝ ᱠᱚ ᱥᱟᱦᱟᱵᱟ᱾ ᱪᱮᱫ ᱟᱞᱚ ᱫᱷᱚᱢᱠᱤ ᱯᱮ ᱮᱢᱟ ᱞᱮ ᱠᱟᱱᱟ? ᱫᱷᱚᱢᱠᱤ ᱫᱚ ᱟᱞᱚ ᱯᱮ ᱮᱢᱟ ᱞᱮᱭᱟ᱾ ᱵᱷᱩᱞ ᱵᱩᱡᱟᱵᱩᱡᱤ ᱛᱟᱦᱮᱱᱟ, ᱱᱤᱛᱚᱜ ᱨᱮᱦᱚᱸ ᱟᱯᱮ ᱯᱟᱨᱜᱟᱱᱟ ᱨᱮᱱ ᱦᱚᱲ ᱠᱟᱱᱟ ᱯᱮ᱾ ᱤᱧ ᱫᱚᱧ ᱢᱮᱱᱟ, ᱯᱟᱨᱜᱟᱱᱟ ᱩᱢᱩᱞ ᱨᱮᱜᱮ ᱛᱟᱦᱮᱱ ᱛᱟᱵᱚᱱ ᱯᱮ᱾ ᱡᱟᱦᱟᱸ ᱡᱮᱞᱮᱧ ᱥᱮᱨᱮᱧ ᱟᱹᱛᱩ ᱨᱮ ᱡᱟᱦᱟᱸ ᱮᱞᱤᱜᱮᱥᱚᱱ ᱞᱟᱜᱟᱜ ᱠᱟᱱᱟ, ᱚᱠᱚᱭᱮ ᱞᱟᱜᱟᱭᱮᱫᱟ? ᱥᱟᱶᱛᱟ ᱮᱵᱷᱮᱱ ᱥᱮ ᱚᱱᱤᱞ ᱢᱟᱱᱰᱤ ᱥᱮ ᱵᱩᱥ ᱜᱩᱰᱩ? ᱱᱩᱭ ᱫᱚ ᱛᱮᱦᱮᱧ ᱢᱟᱹᱡᱷᱤ ᱯᱟᱨᱜᱟᱱᱟ ᱢᱚᱦᱚᱞ ᱠᱷᱚᱱ ᱵᱟᱨᱛᱟᱭ ᱮᱢᱟᱭ ᱠᱟᱱᱟ᱾ ᱱᱚᱣᱟ ᱛᱟᱭᱚᱢ ᱡᱩᱫᱤ ᱡᱟᱦᱟᱱᱟᱜ ᱯᱚᱨᱮ ᱵᱚᱱ ᱧᱮᱞ ᱧᱟᱢᱟ, ᱤᱱᱟᱹ ᱠᱷᱟᱱ ᱜᱮ ᱛᱮᱦᱮᱧ ᱢᱚᱦᱚᱞ ᱟᱫᱚᱭ ᱧᱮᱞᱮᱭᱟ, ᱟᱯᱮ ᱫᱚ ᱵᱟᱝ ᱧᱮᱞ ᱦᱩᱭ ᱛᱟᱯᱮᱭᱟ᱾ ᱚᱱᱟ ᱛᱮᱜᱮ ᱛᱮᱦᱮᱧ ᱟᱸᱡᱚᱢ ᱠᱟᱛᱮ ᱛᱮᱦᱮᱧ ᱱᱩᱭ ᱢᱚᱦᱚᱞᱮ ᱥᱮᱴᱮᱨ ᱟᱠᱟᱱᱟ ᱱᱚᱰᱮ᱾ ᱥᱩᱫᱷᱩ ᱢᱤᱫᱴᱟᱝ ᱥᱩᱢᱩᱝ ᱢᱚᱦᱚᱞ ᱵᱟᱹᱱᱩᱭᱟ, ᱱᱚᱛᱮ ᱵᱚᱞᱨᱟᱢᱯᱩᱨ ᱢᱩᱞᱩᱠ ᱢᱮᱱᱟᱭᱟ, ᱟᱲᱥᱟ ᱢᱩᱞᱩᱠ ᱢᱮᱱᱟᱭᱟ, ᱵᱟᱜᱽᱢᱩᱱᱰᱤ ᱢᱩᱞᱩᱠ ᱢᱮᱱᱟᱭᱟ᱾ ᱜᱚᱢᱠᱮ ᱠᱚ, ᱛᱮᱦᱮᱧ ᱟᱯᱮ ᱦᱚᱸ ᱫᱮᱥ ᱫᱩᱱᱤᱭᱟᱹ ᱯᱮ ᱫᱟᱬᱟᱱ ᱛᱟᱵᱚᱱᱟ, ᱥᱮ ᱱᱩᱠᱩ ᱯᱟᱨᱜᱟᱱᱟ ᱢᱚᱦᱚᱞᱟᱜ ᱪᱟᱛᱚᱢ ᱩᱢᱩᱞ ᱯᱮ ᱛᱟᱦᱮᱱ ᱛᱟᱵᱚᱱᱟ, ᱚᱱᱠᱟ ᱟᱞᱚᱯᱮ ᱜᱟᱞᱢᱟᱨᱟᱣ ᱛᱟᱵᱚᱱᱟ᱾ ᱡᱩᱫᱤ ᱵᱷᱩᱞ ᱵᱩᱡᱷᱟᱹᱵᱩᱡᱷᱤ ᱢᱮᱱᱟᱜ ᱛᱟᱯᱮᱭᱟ, ᱤᱱᱟᱹ ᱠᱷᱟᱱ ᱫᱚ ᱟᱯᱮᱭᱟᱜ ᱪᱮᱛᱟᱱ ᱨᱮ ᱯᱟᱨᱜᱟᱱᱟ ᱵᱟᱵᱟ ᱞᱮᱠᱟᱱ ᱦᱚᱲ ᱢᱤᱫᱴᱤᱡ ᱪᱟᱛᱚᱢ ᱩᱢᱩᱞ ᱨᱮ ᱢᱮᱱᱟᱭᱟ, ᱱᱚᱰᱮ ᱥᱚᱫᱚᱨ ᱛᱟᱵᱚᱱ ᱯᱮ᱾ ᱱᱤᱭᱟᱹ ᱠᱚ ᱢᱮᱱ ᱠᱟᱛᱮ ᱜᱮ ᱫᱤᱥᱚᱢ ᱦᱚᱲ ᱴᱷᱮᱱ ᱟᱫᱚ ᱟᱞᱚ ᱵᱚᱱ ᱵᱟᱲᱦᱟᱣ ᱢᱟ᱾ ᱱᱩᱠᱩ ᱱᱚᱰᱮ ᱱᱚᱣᱟ ᱟᱹᱛᱩ ᱨᱮᱭᱟᱜ, ᱱᱚᱣᱟ ᱡᱮᱞᱮᱧ ᱥᱮᱨᱮᱧ ᱟᱹᱛᱩ ᱨᱮᱭᱟᱜ ᱱᱚᱣᱟ ᱢᱳᱴᱤᱵᱷ ᱵᱩᱡᱷᱟᱹᱣ ᱧᱟᱢᱮᱱᱟ ᱪᱮᱫ ᱠᱟᱱᱟ᱾ ᱟᱫᱚ ᱱᱚᱣᱟ ᱵᱟᱵᱚᱱ ᱪᱟᱞᱟᱣ ᱦᱚᱪᱚᱣᱟᱜᱼᱟ᱾ ᱛᱮᱦᱮᱧ ᱡᱩᱫᱤ ᱟᱨᱚ ᱵᱟᱲᱟᱵᱟᱹᱲᱛᱤ ᱵᱚᱱ ᱧᱮᱞ ᱧᱟᱢᱟ, ᱤᱱᱟᱹ ᱠᱷᱟᱱ ᱱᱚᱰᱮ ᱢᱤᱫᱴᱤᱡ ᱡᱟᱹᱨᱤ ᱛᱮᱵᱚᱱ ᱵᱟᱫᱽᱫᱷᱚᱜᱼᱟ, ᱟᱨ ᱵᱟᱝᱠᱷᱟᱱ ᱟᱨᱚ ᱢᱚᱦᱚᱞ ᱦᱚᱦᱚ ᱛᱮᱵᱚᱱ ᱵᱟᱫᱽᱫᱷᱚᱜᱼᱟ᱾ ᱥᱮ ᱪᱮᱫ ᱯᱮ ᱢᱮᱱᱮᱫ ᱛᱟᱵᱚᱱᱟ? ᱟᱫᱚ ᱟᱞᱚᱯᱮ ᱢᱚᱱᱮ ᱛᱟᱵᱚᱱᱟ ᱵᱚᱭᱦᱟ, ᱛᱮᱦᱮᱧ ᱱᱚᱣᱟ ᱡᱮᱞᱮᱧ ᱥᱮᱨᱮᱧ ᱟᱹᱛᱩ ᱜᱮ ᱥᱟᱱᱛᱟᱲ ᱟᱹᱛᱩ ᱢᱮᱱᱟᱜᱼᱟ ᱢᱮᱱᱛᱮ ᱫᱚ᱾ ᱟᱭᱢᱟ ᱦᱟᱡᱟᱨ ᱦᱟᱡᱟᱨ ᱥᱟᱱᱛᱟᱲ ᱟᱹᱛᱩ ᱢᱮᱱᱟᱜᱼᱟ, ᱢᱮᱱᱠᱷᱟᱱ ᱡᱟᱦᱟᱸ ᱛᱤᱱᱟᱹᱜ ᱯᱮ ᱧᱮᱞᱮᱫ ᱠᱚ ᱛᱟᱵᱚᱱᱟ, ᱤᱱᱟᱹ ᱟᱹᱛᱩ ᱨᱮᱱ ᱜᱮ ᱥᱟᱺᱜᱤᱧ ᱥᱟᱺᱜᱤᱧ ᱥᱤᱞᱫᱟ ᱢᱩᱞᱩᱠ, ᱡᱷᱟᱲᱜᱨᱟᱢ, ᱦᱟᱱᱟ ᱢᱮᱫᱽᱱᱟᱯᱩᱨ, ᱟᱹᱰᱤ ᱥᱟᱺᱜᱤᱧ ᱥᱟᱺᱜᱤᱧ ᱨᱮᱞᱮ ᱦᱮᱡ ᱟᱠᱟᱱᱟ᱾ ᱢᱟᱱᱮ ᱵᱩᱡᱷᱟᱹᱣ ᱫᱟᱲᱮᱭᱟᱜ ᱠᱟᱱᱟ ᱯᱮ, ᱢᱤᱫᱴᱤᱡ ᱢᱟᱱ ᱥᱚᱱᱢᱟᱱ ᱨᱮ ᱵᱮᱯᱟᱨ ᱢᱮᱱᱟᱜᱼᱟ᱾ ᱱᱚᱰᱮ ᱡᱟᱦᱟᱸ ᱛᱤᱱᱟᱹᱜ ᱫᱤᱠᱩ ᱯᱩᱥᱤ ᱠᱚᱠᱚ ᱦᱤᱡᱩᱜ ᱠᱟᱱᱟ, ᱱᱩᱠᱩ ᱦᱚᱸ ᱟᱯᱮ ᱚᱯᱚᱢᱟᱱ ᱞᱮᱠᱟ ᱠᱚ ᱵᱩᱡᱷᱟᱹᱣ ᱠᱮᱫᱟ᱾ ᱦᱮᱡ ᱞᱮᱱᱟ ᱠᱚ ᱱᱚᱰᱮ, ᱫᱟᱠᱟ ᱩᱛᱩ ᱠᱚ ᱜᱤᱫᱽᱨᱟᱹ ᱠᱚ ᱠᱷᱟᱣᱟᱭᱮᱫ ᱠᱚ ᱛᱟᱦᱮᱱᱟ᱾ ᱱᱚᱣᱟ ᱫᱚ ᱮᱠᱫᱚᱢ ᱡᱩᱠᱛᱤ ᱢᱮᱱᱛᱮ ᱵᱟᱝ ᱦᱩᱭᱩᱜ ᱠᱟᱱᱟ᱾ ᱟᱨ ᱡᱟᱦᱟᱸ ᱚᱱᱤᱞ ᱢᱟᱱᱰᱤ, ᱛᱤᱦᱤᱧ ᱱᱩᱠᱩ ᱴᱷᱮᱱ ᱟᱞᱮ ᱵᱟᱵᱚᱱ ᱠᱷᱮᱞ᱾ ᱚᱱᱤᱞ ᱢᱟᱱᱰᱤ ᱟᱨ ᱥᱟᱶᱛᱟ ᱮᱵᱷᱮᱱ, ᱱᱩᱠᱤᱱ ᱱᱚᱰᱮ ᱡᱟᱦᱟᱸ ᱞᱮᱠᱟ ᱛᱮᱦᱮᱧ ᱱᱚᱰᱮ ᱮᱞᱤᱜᱮᱥᱚᱱ ᱠᱤᱱ ᱞᱟᱜᱟᱣ ᱮᱫᱟ, ᱟᱞᱮ ᱞᱮ ᱵᱟᱲᱟᱭ ᱫᱟᱲᱮᱭᱟᱜ ᱠᱟᱱᱟ᱾ ᱱᱚᱣᱟ ᱦᱚᱛᱮ ᱛᱮᱜᱮ ᱩᱱᱠᱤᱱᱟᱜ ᱢᱟᱱᱮ ᱢᱳᱴᱤᱵᱷ ᱮᱢ ᱧᱮᱞᱚᱜ ᱠᱟᱱᱟ ᱡᱮ ᱚᱱᱟ ᱛᱮᱜᱮ ᱵᱟᱝᱠᱤᱱ ᱦᱮᱡ ᱠᱟᱱᱟ ᱱᱚᱰᱮ ᱛᱮᱦᱮᱧ᱾ ᱵᱟᱝᱠᱷᱟᱱ ᱟᱞᱮ ᱦᱚᱦᱚᱣᱟᱫ ᱠᱚ ᱛᱟᱦᱮᱸ ᱞᱮ, ᱥᱟᱶᱛᱟ ᱮᱵᱷᱮᱱ᱾ ᱛᱷᱤᱨᱚᱜ ᱛᱟᱵᱚᱱ ᱯᱮ, ᱥᱟᱶᱛᱟ ᱮᱵᱷᱮᱱ ᱦᱚᱸᱞᱮ ᱦᱚᱦᱚ ᱠᱟᱫᱮᱭᱟ, ᱚᱱᱤᱞ ᱢᱟᱱᱰᱤ ᱦᱚᱸᱞᱮ ᱦᱚᱦᱚ ᱠᱟᱫᱮᱭᱟ, ᱵᱷᱩᱥ ᱜᱩᱰᱩ ᱦᱚᱸᱞᱮ ᱦᱚᱦᱚ ᱠᱟᱫᱮᱭᱟ᱾ ᱠᱚᱞ ᱨᱮᱠᱚᱨᱰᱤᱝ ᱱᱤᱛ ᱨᱮᱦᱚᱸ ᱢᱮᱱᱟᱜ ᱜᱮᱛᱟᱞᱮᱭᱟ, ᱯᱨᱚᱢᱟᱱ ᱵᱟᱭ ᱯᱨᱚᱢᱟᱱ ᱢᱮᱱᱟᱜ ᱛᱟᱞᱮᱭᱟ᱾ ᱢᱮᱱᱠᱷᱟᱱ ᱱᱩᱭ ᱱᱚᱣᱟ ᱟᱸᱡᱚᱢ ᱠᱟᱛᱮ ᱩᱱᱟᱹᱜ ᱥᱟᱺᱜᱤᱧ ᱠᱷᱚᱱ, ᱢᱟᱞᱫᱟ ᱠᱷᱚᱱ ᱡᱚᱠᱷᱚᱱᱮ ᱦᱮᱡ ᱫᱟᱲᱮᱭᱟᱜᱼᱟ, ᱚᱱᱤᱞ ᱢᱟᱱᱰᱤ ᱱᱚᱣᱟ ᱠᱟᱱᱴᱟᱰᱤ ᱠᱷᱚᱱ ᱪᱮᱫᱟᱜ ᱱᱚᱰᱮ ᱵᱟᱭ ᱨᱟᱠᱟᱵ ᱫᱟᱲᱮᱭᱟᱜᱼᱟ? ᱪᱮᱫᱟᱜ ᱱᱚᱣᱟ ᱪᱷᱟᱛᱱᱟ ᱠᱷᱚᱱᱟᱜ ᱱᱩᱭ ᱥᱟᱶᱛᱟᱭ ᱵᱮᱱ ᱵᱟᱦᱮᱡ ᱫᱟᱲᱮᱭᱟᱜᱼᱟ? ᱱᱚᱝᱠᱟ ᱞᱟᱹᱭ ᱵᱮᱱ ᱠᱟᱱᱟᱧ, ᱮᱠᱫᱚᱢ ᱟᱞᱚᱵᱮᱱ ᱠᱟᱹᱢᱤᱭᱟ᱾ ᱟᱨ ᱵᱟᱝᱠᱷᱟᱱ ᱟᱵᱮᱱᱟᱜ ᱟᱛᱩ ᱨᱮ ᱢᱟᱹᱡᱷᱤ ᱵᱟᱵᱟ ᱢᱮᱱ ᱠᱟᱛᱮ ᱫᱤᱥᱩᱣᱟ ᱫᱩᱲᱩᱵ ᱛᱮᱞᱮ ᱵᱟᱫᱽᱫᱷᱚᱜ ᱠᱟᱱᱟ᱾ ᱵᱟᱨᱛᱟᱧ ᱮᱢᱟᱵᱮᱱ ᱠᱟᱱᱟ, ᱚᱱᱤᱞ ᱢᱟᱱᱰᱤ ᱟᱨ ᱥᱟᱶᱛᱟᱭ ᱵᱮᱱ᱾ ᱟᱨ ᱵᱷᱩᱥ ᱜᱩᱰᱩ ᱦᱚᱧ ᱢᱮᱛᱟᱭ ᱠᱟᱱᱟ ᱡᱮ ᱟᱵᱚᱣᱟᱜ ᱥᱚᱢᱟᱡᱽ ᱥᱟᱶᱛᱟ ᱚᱠᱟ ᱞᱮᱠᱟᱨᱮ ᱞᱟᱦᱟᱱᱛᱤᱜᱼᱟ, ᱱᱚᱝᱠᱟ ᱜᱮᱢ ᱞᱟᱹᱭ ᱛᱟᱵᱚᱱᱟ᱾ ᱟᱵᱚᱣᱟᱜ ᱡᱟᱛᱮ ᱢᱟᱱᱮ ᱠᱷᱟᱨᱟᱯ ᱵᱷᱟᱵᱽ ᱠᱟᱛᱮ ᱱᱚᱣᱟ ᱠᱚᱢ ᱪᱮᱥᱴᱟᱭ ᱛᱟᱵᱚᱱᱟ, ᱢᱟᱱᱮ ᱛᱟᱞᱚᱢ ᱠᱟᱛᱮᱢ ᱫᱚᱦᱚᱭ ᱛᱟᱵᱚᱱᱟ᱾ ᱟᱵᱚᱨᱮᱱ ᱥᱟᱱᱟᱢ ᱜᱮ ᱢᱮᱱᱟᱜ ᱠᱚᱣᱟ, ᱥᱟᱱᱟᱢ ᱜᱮ ᱢᱤᱫ ᱛᱮᱠᱚ ᱟᱸᱡᱚᱢ ᱢᱟ, ᱥᱟᱱᱟᱢ ᱜᱮ ᱟᱵᱚᱱ ᱢᱤᱫ ᱛᱮᱵᱚᱱ ᱛᱟᱦᱮᱱ ᱦᱩᱭᱩᱜ ᱛᱟᱵᱚᱱᱟ᱾ ᱱᱤᱭᱟᱹ ᱠᱚ ᱢᱮᱱ ᱵᱟᱲᱟ ᱠᱟᱛᱮ ᱜᱮ ᱤᱧ ᱱᱚᱰᱮ ᱜᱤᱧ ᱢᱩᱪᱟᱹᱫᱮᱫ ᱛᱟᱵᱚᱱᱟ᱾ ᱥᱟᱱᱟᱢ ᱠᱚ ᱡᱚᱦᱟᱨ ᱜᱮ ᱫᱤᱥᱩᱣᱟ ᱠᱚ᱾ ᱟᱵᱚᱣᱟᱜ ᱠᱟᱹᱢᱤ ᱱᱤᱛᱚᱜ ᱵᱚᱱ ᱮᱛᱚᱦᱚᱵᱟ, ᱟᱵᱚᱣᱟᱜ ᱚᱠᱛᱚ ᱵᱟᱹᱱᱩᱜᱼᱟ᱾ ᱟᱹᱞᱤᱧ ᱠᱷᱟᱴᱚ ᱢᱟᱪᱷᱟ ᱠᱟᱛᱷᱟ ᱞᱤᱧ ᱨᱚᱲᱟ ᱟᱨ ᱵᱚᱱ ᱢᱩᱪᱟᱹᱫᱟ᱾ ᱴᱷᱤᱠ ᱟᱪᱷᱮ᱾ ᱠᱷᱟᱴᱚ ᱢᱟᱪᱷᱟ ᱠᱟᱛᱷᱟ ᱞᱤᱧ ᱨᱚᱲᱟ᱾ ᱮᱠᱫᱚᱢ ᱥᱚᱨᱴ, ᱥᱚᱨᱴ᱾ ᱵᱤᱨ ᱦᱟᱹᱬᱩ ᱦᱚᱸᱠᱚ ᱵᱩᱡᱟ, ᱦᱟᱹᱬᱩ ᱠᱚᱦᱚᱸ ᱠᱚ ᱢᱟᱨᱟᱝ ᱠᱟᱱᱟ, ᱦᱟᱹᱬᱩ ᱠᱚ᱾ ᱵᱟᱝ, ᱵᱟᱝ᱾ ᱟᱫᱚ ᱩᱱᱠᱩ ᱵᱟᱵᱚᱱ ᱨᱚᱲ ᱦᱚᱪᱚ᱾ ᱠᱳᱱᱳ ᱫᱤᱱ ᱵᱟᱝ ᱜᱟᱞᱢᱟᱨᱟᱣ ᱟᱫᱚ ᱩᱱᱠᱩ ᱫᱚ ᱡᱟᱦᱟᱸ ᱞᱟᱹᱭᱛᱮ ᱤᱧᱤᱧ ᱨᱚᱲ ᱦᱚᱪᱚ ᱞᱮᱫᱮᱭᱟ, ᱤᱧᱟᱹᱜ ᱨᱚᱲ ᱠᱤᱱᱛᱩ ᱵᱷᱩᱞ ᱦᱩᱭᱱᱟ᱾ ᱡᱟᱦᱟᱸ ᱢᱚᱱᱮ ᱠᱟᱛᱮ ᱤᱧ ᱱᱚᱰᱮᱧ ᱨᱚᱲ ᱦᱚᱪᱚᱭᱮ ᱠᱟᱱ ᱛᱟᱦᱮᱸᱫ, ᱛᱤᱦᱤᱧ ᱩᱱᱤ ᱥᱚᱛ ᱠᱟᱛᱮ ᱱᱚᱰᱮ ᱦᱮᱡ ᱮᱱᱟᱭ, ᱵᱟᱠᱷᱟᱡ ᱦᱮᱡ ᱠᱚᱜᱼᱟ? ᱱᱚᱣᱟ ᱟᱯᱮ ᱡᱮᱞᱮᱧ ᱥᱮᱫ ᱨᱮᱱ ᱟᱹᱛᱩ ᱨᱮᱱ ᱦᱚᱲ ᱵᱟᱝᱯᱮ ᱵᱩᱡᱽ ᱫᱟᱲᱮᱭᱟᱜ ᱠᱟᱱᱟ᱾ ᱥᱩᱫᱷᱩ ᱩᱱᱤᱭᱟᱜ ᱨᱚᱲ ᱯᱮ ᱫᱤᱥᱟᱹᱭᱮᱫᱟ᱾ ᱟᱨᱮ ᱨᱳᱥᱴ ᱛᱤᱨᱮ ᱨᱳᱥᱴ ᱠᱟᱫᱟ, ᱚᱱᱟ ᱤᱭᱩᱴᱤᱭᱩᱵ ᱨᱮ ᱥᱟᱨᱪ ᱛᱟᱵᱚᱱ ᱯᱮ᱾ ᱱᱩᱭ ᱨᱳᱥᱴᱟᱨ ᱛᱤᱨᱮ ᱨᱟᱠᱟᱵ ᱮᱱᱟ? ᱢᱤᱫᱴᱟᱝ ᱨᱳᱥᱴ ᱢᱤᱫ ᱦᱚᱲ ᱛᱤᱨᱮ ᱨᱳᱥᱴ ᱮᱭᱟᱭ? ᱡᱚᱠᱷᱚᱱ ᱩᱱᱤ ᱵᱟᱹᱲᱤᱡ ᱠᱟᱛᱷᱟᱭ ᱨᱚᱲᱟ᱾ ᱚᱱᱟ ᱢᱟᱲᱟᱝ ᱠᱤ ᱱᱩᱭ ᱨᱳᱥᱴᱟᱨ ᱢᱤᱫ ᱫᱤᱱ ᱦᱚᱸ ᱱᱚᱣᱟ ᱡᱮᱞᱮᱧ ᱥᱮᱨᱮᱧ ᱟᱹᱛᱩ ᱡᱚᱠᱷᱚᱱ ᱫᱤᱥᱚᱢ ᱫᱤᱥᱚᱢ ᱨᱮᱱ ᱦᱚᱲ ᱠᱚ ᱥᱟᱨᱦᱟᱣᱮᱫᱟ, ᱱᱩᱭ ᱨᱳᱥᱴᱟᱨ ᱠᱤ ᱢᱤᱫ ᱫᱷᱟᱣ ᱦᱚᱸ ᱵᱟᱹᱲᱤᱡ ᱠᱟᱛᱷᱟᱭ ᱨᱚᱲ ᱠᱟᱫᱟ? ᱛᱤᱨᱮ ᱨᱚᱲ ᱠᱟᱫᱟᱭ? ᱚᱱᱤᱞ ᱪᱚᱱᱫᱨᱚ ᱢᱟᱱᱰᱤ ᱡᱚᱠᱷᱚᱱᱮ ᱢᱮᱱ ᱠᱮᱫᱟ, ᱱᱩᱭ ᱛᱩᱠᱤᱱ ᱫᱷᱟᱱᱫᱟ ᱵᱟᱡᱽ ᱠᱤᱱ ᱠᱷᱩᱞᱟᱹᱣ ᱠᱟᱫᱟ᱾ ᱵᱟᱨ ᱵᱟᱨ ᱤᱧ ᱚᱱᱟ ᱠᱟᱛᱷᱟ ᱟᱯᱮᱧ ᱩᱭᱦᱟᱹᱨ ᱟᱯᱮ ᱠᱟᱱᱟ᱾ ᱵᱟᱨ ᱵᱟᱨ ᱤᱧ ᱢᱮᱱᱫᱟ ᱡᱮ ᱩᱱᱤ ᱢᱮᱱ ᱠᱟᱫᱟ ᱡᱮ ᱱᱚᱰᱮ ᱴᱟᱠᱟ ᱯᱚᱭᱥᱟ ᱨᱮᱭᱟᱜ ᱫᱷᱟᱱᱫᱟ ᱠᱤᱱ ᱠᱷᱩᱞᱟᱹᱣ ᱠᱟᱫᱟ, ᱢᱟᱱᱮ ᱡᱮᱞᱮᱧ ᱥᱮᱨᱮᱧ ᱟᱹᱛᱩ ᱨᱮᱱ ᱦᱚᱲᱮ ᱢᱮᱛᱟ ᱠᱚ ᱠᱟᱱᱟ᱾ ᱢᱮᱱᱠᱷᱟᱱ ᱡᱮᱞᱮᱧ ᱥᱮᱨᱮᱧ ᱟᱹᱛᱩ ᱨᱮᱱ ᱦᱚᱲ ᱢᱮᱱ ᱫᱟᱠᱚ ᱚᱱᱤᱞ ᱪᱚᱱᱫᱨᱚ ᱢᱟᱱᱰᱤ ᱫᱚ ᱴᱷᱤᱠ ᱜᱮᱭ ᱢᱮᱱᱫᱟᱭ᱾ ᱛᱟᱨ ᱢᱟᱱᱮ ᱢᱟᱞᱚᱛᱤ ᱢᱩᱨᱢᱩ ᱟᱨ ᱵᱟᱝᱠᱟ ᱢᱩᱨᱢᱩ ᱡᱟᱦᱟᱸ ᱤᱛᱩᱱ ᱟᱥᱲᱟ ᱠᱤᱱ ᱪᱟᱞᱟᱣᱮᱫᱟ, ᱱᱚᱣᱟ ᱫᱚ ᱱᱩᱠᱩ ᱠᱚ ᱢᱮᱱᱫᱟ ᱵᱷᱩᱞ ᱜᱮᱭᱟ᱾ ᱛᱟᱦᱞᱮ ᱟᱯᱮ ᱱᱚᱣᱟ ᱡᱚᱛᱚ ᱦᱚᱲᱟᱜ ᱵᱟᱨᱛᱟ ᱠᱟᱱᱟ ᱥᱮ ᱠᱤᱪᱷᱩ ᱦᱚᱲ ᱴᱷᱮᱞᱟ ᱠᱩᱪᱞᱟ ᱠᱟᱛᱮ ᱟᱯᱮ ᱠᱚ ᱨᱚᱲ ᱦᱚᱪᱚᱭᱮᱫ ᱯᱮᱭᱟ? ᱟᱞᱮ ᱛᱚᱞᱮ ᱵᱩᱡᱽ ᱫᱟ ᱠᱤᱪᱷᱩ ᱦᱚᱲ ᱠᱚ ᱯᱟᱲᱦᱟᱣ ᱟᱠᱟᱫ ᱯᱮᱭᱟ, ᱟᱨ ᱵᱟᱠᱷᱟᱡ ᱤᱭᱩᱴᱤᱭᱩᱵ ᱯᱩᱨᱟᱹ ᱯᱮ ᱧᱮᱞ ᱠᱮᱭᱟ, ᱯᱷᱮᱥᱵᱩᱠ ᱯᱩᱨᱟᱹ ᱯᱮ ᱜᱷᱟᱴᱟᱣ ᱠᱮᱭᱟ᱾ ᱛᱮᱦᱮᱧ ᱤᱧᱟᱹᱜ ᱡᱚᱠᱷᱚᱱ ᱯᱮ ᱯᱨᱚᱥᱱᱚᱭᱮᱫᱟ ᱢᱟᱞᱚᱛᱤ ᱫᱮᱵᱤ ᱥᱠᱩᱞ ᱪᱮᱫᱟᱜ ᱚᱞ ᱠᱟᱱᱟ, ᱟᱨᱮ ᱵᱷᱟᱭ ᱟᱯᱮ ᱜᱚᱲᱚ ᱜᱚᱯᱚᱲᱚ ᱠᱟᱛᱮ ᱢᱟᱞᱚᱛᱤ ᱫᱤ ᱚᱱᱟ ᱵᱩᱡᱷᱟᱹᱣ ᱯᱮ ᱡᱮ ᱡᱟᱦᱟᱸᱭ ᱱᱚᱣᱟ ᱠᱚ ᱟᱹᱜᱩ ᱦᱚᱴᱚ ᱠᱟᱜᱼᱟ ᱩᱱᱨᱮ ᱟᱞᱮᱢ ᱦᱚᱦᱚ ᱟᱞᱮᱭᱟ, ᱟᱞᱮ ᱢᱟᱲᱟᱝ ᱮᱢ ᱩᱫᱩᱜ ᱟᱞᱮᱭᱟ᱾ ᱦᱚᱲ ᱛᱚ ᱟᱯᱮᱭᱟᱜ᱾ ᱟᱵᱟᱨ ᱱᱩᱠᱩ ᱠᱚᱲᱟ ᱦᱚᱸᱛᱚ ᱟᱯᱮ ᱢᱟᱞᱚᱛᱤ ᱫᱤᱭᱟᱜ ᱠᱟᱹᱴᱤᱡ ᱦᱚᱸ ᱵᱷᱩᱞ ᱵᱟᱹᱱᱩᱜᱼᱟ᱾ ᱟᱨ ᱜᱷᱩᱥ ᱜᱩᱰᱩᱣᱟᱜ ᱛᱮᱦᱮᱧ ᱡᱩᱫᱤ ᱵᱷᱩᱞ ᱯᱮ ᱧᱮᱞ ᱫᱟ, ᱛᱚ ᱟᱜᱮ ᱚᱱᱤᱞ ᱪᱚᱱᱫᱨᱚ ᱢᱟᱱᱰᱤ ᱱᱚᱣᱟ ᱨᱳᱥᱴᱤᱝ ᱫᱚᱭ ᱮᱦᱚᱵ ᱟᱠᱟᱫᱟ᱾ ᱩᱱᱤ ᱡᱩᱫᱤ ᱵᱷᱟᱞᱤ ᱵᱟᱭ ᱨᱚᱲ ᱫᱟᱲᱮᱭᱟᱜ ᱠᱷᱟᱱ ᱵᱟᱹᱲᱤᱡ ᱪᱮᱫ ᱞᱟᱹᱜᱤᱫ ᱨᱚᱲᱟ? ᱟᱨ ᱛᱤᱦᱤᱧ ᱡᱟᱦᱟᱸ ᱛᱤᱱᱟᱹᱜ ᱨᱳᱥᱴ ᱵᱷᱤᱰᱤᱭᱳ ᱠᱚ ᱵᱮᱱᱟᱣ ᱮᱫᱟ, ᱚᱱᱟ ᱯᱨᱚᱛᱷᱚᱢ ᱨᱮᱜᱮ ᱠᱚ ᱢᱮᱱᱟ, 18 ᱵᱚᱪᱷᱚᱨ ᱠᱷᱚᱱ ᱪᱮᱛᱟᱱ ᱠᱚ ᱧᱮᱞ ᱛᱟᱵᱚᱱ ᱯᱮ, ᱱᱚᱣᱟ ᱨᱮᱫᱚ ᱦᱟᱸᱜ ᱵᱷᱟᱹᱞᱤ ᱠᱟᱛᱷᱟ ᱫᱚ ᱵᱟᱝ ᱨᱚᱲᱚᱜᱚᱜᱼᱟ᱾ ᱫᱟᱲᱮᱭᱟᱜ ᱠᱷᱟᱱ ᱯᱮ ᱦᱮᱰᱯᱷᱳᱱ ᱞᱟᱜᱟ ᱠᱟᱛᱮ ᱟᱸᱡᱚᱢ ᱛᱟᱵᱚᱱ ᱯᱮ᱾ ᱜᱚᱜᱚ ᱦᱚᱲ ᱠᱚᱫᱚ ᱪᱤᱠᱟᱛᱮ ᱱᱚᱣᱟ ᱵᱷᱤᱰᱤᱭᱳ ᱠᱚ ᱧᱮᱞ ᱮᱫᱟ? ᱥᱮ ᱟᱯᱮ ᱯᱮ ᱩᱫᱩᱜ ᱟᱠᱚ ᱠᱟᱱᱟ? ᱛᱮᱦᱮᱧ ᱪᱮᱠᱟᱛᱮ ᱛᱮᱭᱟᱨ ᱠᱟᱛᱮ ᱯᱮ ᱟᱹᱜᱩ ᱟᱠᱟᱫ ᱠᱚᱣᱟ ᱡᱮ ᱫᱮᱱ ᱱᱩᱭ ᱫᱚ ᱪᱟᱯᱚᱞ ᱨᱮᱭᱟᱜ ᱢᱟᱞᱟ ᱦᱚᱨᱚᱜ ᱟᱭ ᱯᱮ? ᱚᱠᱚᱭ ᱱᱚᱣᱟ ᱫᱤᱥᱟ ᱱᱤᱨᱫᱮᱥ ᱮ ᱮᱢᱟ ᱟᱠᱚ ᱠᱟᱱᱟ? ᱟᱵᱚᱣᱟᱜ ᱵᱤᱪᱟᱨ ᱟᱪᱟᱨ ᱨᱮᱢᱟ ᱦᱮᱨᱮᱞ ᱠᱚ ᱥᱩᱨᱩᱜᱼᱟ᱾ ᱜᱚᱜᱚ ᱦᱚᱲ ᱛᱮᱦᱮᱧ ᱚᱠᱚᱭ ᱴᱷᱮᱞᱟ ᱞᱟᱦᱟᱭᱮᱫ ᱠᱚᱣᱟ? ᱚᱱᱛᱮ ᱫᱚ ᱤᱠᱟᱹ ᱠᱟᱜ ᱢᱮ, ᱱᱚᱛᱮ ᱫᱩᱲᱩᱵ ᱢᱮ᱾ ᱪᱮᱫ ᱞᱟᱹᱜᱤᱫ ᱤᱠᱟᱹᱭᱟ? ᱛᱮᱦᱮᱧ ᱯᱮᱭᱟ ᱥᱮᱴᱮᱨ ᱟᱠᱟᱱᱟ ᱟᱨ ᱟᱯᱮ ᱜᱚᱜᱚ ᱦᱚᱲ ᱴᱷᱮᱞᱟ ᱠᱟᱛᱮ ᱯᱮ ᱞᱟᱦᱟᱭᱮᱫ ᱠᱚᱣᱟ᱾ ᱫᱤᱥᱟᱹᱭ ᱛᱟᱵᱚᱱ ᱯᱮ, ᱱᱩᱭ ᱥᱟᱶᱛᱟ ᱮᱵᱷᱮᱱ ᱜᱮ ᱦᱟᱱᱟ ᱦᱩᱲᱟ ᱨᱮ ᱢᱚᱨ ᱡᱚᱝᱜᱚᱞᱯᱩᱨ ᱨᱮ, ᱱᱩᱭ ᱥᱟᱶᱛᱟ ᱮᱵᱷᱮᱱ ᱜᱮ ᱢᱚᱨ ᱡᱚᱝᱜᱚᱞᱯᱩᱨ ᱨᱮ ᱞᱟᱹᱲᱦᱟᱹᱭ ᱮ ᱥᱨᱤᱥᱴᱤ ᱠᱟᱫᱟ, ᱛᱤᱦᱤᱧ ᱫᱷᱟᱹᱵᱤᱡ ᱦᱚᱸ ᱵᱟᱝ ᱢᱮᱴᱟᱣ ᱠᱟᱱᱟ᱾ ᱛᱤᱦᱤᱧ ᱦᱚᱸ ᱩᱱᱠᱩ ᱦᱚᱲ ᱵᱟᱨ ᱵᱷᱟᱜᱽ ᱨᱮ ᱦᱮᱱᱟᱜ ᱠᱚᱣᱟ᱾ ᱠᱚᱞᱟᱵᱟᱱᱤ ᱨᱮ ᱞᱟᱹᱲᱦᱟᱹᱭ ᱮ ᱥᱨᱤᱥᱴᱤ ᱠᱟᱫᱟ, ᱛᱤᱦᱤᱧ ᱦᱚᱸ ᱩᱱᱠᱩ ᱦᱚᱲ ᱵᱟᱠᱚ ᱢᱮᱥᱟ ᱫᱟᱲᱮ ᱠᱟᱫᱟ᱾ ᱟᱨ ᱩᱱᱤ ᱥᱟᱶᱛᱟ ᱮᱵᱷᱮᱱ ᱟᱨ ᱩᱱᱤ ᱚᱱᱤᱞ ᱪᱚᱱᱫᱨᱚ ᱢᱟᱱᱰᱤ ᱜᱮ ᱱᱚᱣᱟ ᱞᱟᱹᱲᱦᱟᱹᱭ ᱥᱨᱤᱥᱴᱤ ᱦᱚᱴᱚ ᱠᱟᱜ ᱠᱟᱱᱟ᱾ ᱟᱞᱮ ᱫᱚ ᱡᱩᱛ ᱞᱟᱹᱜᱤᱫ ᱞᱮ ᱦᱮᱡ ᱞᱮᱱᱟ᱾ ᱟᱯᱮ ᱩᱱᱠᱩ ᱠᱚᱣᱟᱜ ᱠᱟᱛᱷᱟ ᱛᱮ ᱛᱤᱦᱤᱧ ᱨᱳᱥᱴᱤᱝ ᱟᱜ ᱠᱟᱛᱷᱟ ᱫᱚᱯᱮ ᱥᱟᱵ ᱫᱟ, ᱟᱨ ᱚᱱᱤᱞ ᱪᱚᱱᱫᱨᱚ ᱢᱟᱱᱰᱤ ᱪᱮᱫ ᱞᱟᱹᱜᱤᱫ ᱱᱚᱣᱟ ᱫᱷᱟᱱᱫᱟᱵᱟᱡᱽ ᱠᱟᱛᱷᱟᱭ ᱢᱮᱱᱫᱟ, ᱚᱱᱟ ᱫᱚ ᱩᱠᱩᱨ ᱯᱮ ᱢᱮᱱᱫᱟ? ᱩᱱᱤ ᱡᱩᱫᱤ ᱵᱟᱭ ᱢᱮᱱ ᱠᱮᱭᱟ, ᱛᱤᱦᱤᱧ ᱢᱤᱫᱴᱟᱝ ᱦᱚᱸ ᱨᱳᱥᱴᱟᱨ ᱢᱤᱫ ᱠᱟᱛᱷᱟ ᱦᱚᱸ ᱵᱟᱠᱚ ᱢᱮᱱ ᱠᱮᱭᱟ᱾ ᱩᱱᱤ ᱢᱮᱱ ᱯᱚᱨᱮ ᱜᱮ ᱡᱟᱦᱟᱸ ᱛᱤᱱᱟᱹᱜ ᱨᱳᱥᱴᱟᱨ ᱚᱱᱤᱞ ᱪᱚᱱᱫᱨᱚ ᱢᱟᱱᱰᱤ ᱠᱚ ᱨᱳᱥᱴ ᱠᱟᱫᱮᱭᱟ, ᱛᱟᱨᱯᱚᱨᱮ ᱥᱟᱶᱛᱟ ᱮᱵᱷᱮᱱ ᱠᱚ ᱨᱳᱥᱴ ᱠᱟᱫᱮᱭᱟ, ᱛᱟᱨᱯᱚᱨᱮ ᱩᱱᱠᱤᱱ ᱚᱱᱟ ᱯᱨᱮᱯᱮᱠᱠᱷᱤᱛ ᱛᱮ ᱡᱟᱦᱟᱸ ᱞᱮᱠᱟ ᱠᱟᱛᱷᱟ ᱠᱤᱱ ᱨᱚᱲ ᱠᱟᱫᱟ, ᱚᱱᱟ ᱞᱮᱠᱟᱛᱮ ᱡᱟᱦᱟᱸᱭ ᱠᱚ ᱮᱱᱦᱤᱞᱳᱜ ᱫᱷᱚᱨᱚᱢ ᱞᱚᱴᱟ ᱫᱟᱜ ᱥᱩᱨ ᱠᱟᱛᱮ ᱞᱮ ᱢᱮᱱᱫᱟ, ᱥᱟᱹᱨᱤ ᱠᱟᱛᱷᱟ ᱞᱮ ᱨᱚᱲ ᱮᱫᱟ᱾ ᱫᱷᱚᱨᱚᱢ ᱞᱚᱴᱟ ᱫᱟᱜ ᱛᱤᱨᱮᱠᱚ ᱥᱩᱨᱟ? ᱡᱚᱠᱷᱚᱱ ᱟᱵᱚ ᱵᱚᱱ ᱵᱚᱸᱜᱟ ᱵᱩᱨᱩᱜᱼᱟ, ᱱᱟᱭᱠᱮ ᱦᱟᱲᱟᱢ ᱫᱷᱚᱨᱚᱢ ᱞᱚᱴᱟ ᱦᱟᱛᱮ ᱡᱟᱦᱮᱨ ᱛᱷᱟᱱᱮ ᱪᱟᱞᱟᱜᱼᱟ, ᱩᱱᱨᱮ᱾ ᱫᱚᱥᱟᱨ ᱫᱷᱚᱨᱚᱢ ᱞᱚᱴᱟ ᱛᱤᱨᱮ ᱥᱩᱨᱩᱜᱼᱟ? ᱡᱚᱠᱷᱚᱱ ᱱᱚᱜᱼᱚ ᱱᱚᱝᱠᱟ ᱱᱚᱰᱮ ᱢᱟᱹᱡᱷᱤ ᱟᱹᱨᱤ ᱞᱟᱹᱭᱛᱮ ᱱᱚᱰᱮ ᱵᱤᱪᱟᱹᱨ ᱨᱮᱵᱚᱱ ᱫᱩᱲᱩᱵᱼᱟ, ᱛᱟᱦᱞᱮ ᱩᱱᱠᱩ ᱜᱚᱜᱚ ᱦᱚᱲ ᱫᱚ ᱫᱷᱚᱨᱚᱢ ᱞᱚᱴᱟ ᱫᱚ ᱚᱠᱚᱭ ᱮᱢᱟᱜ ᱠᱚᱣᱟ? ᱥᱟᱶᱛᱟ ᱮᱵᱷᱮᱱ ᱱᱚᱣᱟ ᱠᱟᱛᱷᱟᱭ ᱥᱚᱫᱚᱨ ᱠᱟᱫᱟ ᱡᱮ ᱜᱚᱜᱚ ᱦᱚᱲ ᱠᱚ ᱟᱞᱮ ᱫᱷᱚᱨᱚᱢ ᱞᱚᱴᱟ ᱥᱟᱵ ᱠᱟᱛᱮ ᱞᱮ ᱢᱮᱱᱫᱟ, ᱯᱚᱭᱥᱟ ᱫᱚᱭ ᱦᱟᱛᱟᱣ ᱜᱮᱭᱟ᱾ ᱡᱟᱦᱟᱱᱟᱜ ᱜᱮ ᱢᱮᱱ ᱟᱠᱟᱫ, ᱤᱧ ᱯᱩᱨᱟᱹ ᱵᱟᱹᱧ ᱧᱮᱞ ᱠᱟᱫᱟ, ᱢᱮᱱᱠᱷᱟᱱ ᱫᱷᱚᱨᱚᱢ ᱞᱚᱴᱟ ᱥᱟᱵ ᱠᱟᱛᱮ ᱢᱮᱱ ᱠᱟᱫᱟ, ᱫᱷᱚᱨᱚᱢ ᱞᱚᱴᱟ ᱫᱚ ᱚᱠᱚᱭ ᱮᱢᱟ ᱫᱮᱭᱟ? ᱚᱸᱰᱮ ᱠᱤ ᱢᱟᱹᱡᱷᱤ ᱟᱹᱨᱤ ᱞᱟᱹᱭᱛᱮ ᱩᱱᱠᱩ ᱠᱤ ᱫᱩᱲᱩᱵ ᱞᱮᱱᱟ? ᱥᱟᱶᱛᱟ ᱮᱵᱷᱮᱱ ᱢᱟᱹᱡᱷᱤ ᱟᱹᱨᱤ ᱞᱟᱹᱭᱛᱮ ᱫᱩᱲᱩᱵ ᱞᱮᱱᱟ, ᱡᱮᱞᱮᱧ ᱥᱮᱨᱮᱧ ᱟᱹᱛᱩ ᱵᱟᱹᱵᱩ ᱢᱟᱹᱡᱷᱤ ᱵᱟᱵᱟ ᱞᱟᱹᱭᱛᱮ? ᱟᱨ ᱤᱭᱩᱴᱤᱭᱩᱵ ᱨᱮ ᱟᱲᱟᱜ ᱮᱫᱟᱭ ᱡᱮ ᱫᱷᱚᱨᱚᱢ ᱞᱚᱴᱟ ᱥᱟᱵ ᱠᱟᱛᱮ ᱞᱮ ᱢᱮᱱᱫᱟ ᱥᱟᱹᱨᱤ ᱜᱮ᱾ ᱫᱷᱚᱨᱚᱢ ᱞᱚᱴᱟ ᱛᱤ ᱨᱮᱠᱚ ᱫᱚᱲᱚᱢᱟ? ᱵᱤᱪᱟᱨ ᱟᱪᱟᱨ ᱦᱩᱭᱩᱜᱼᱟ, ᱩᱱᱨᱮ ᱢᱟᱹᱡᱷᱤ ᱩᱢᱩᱞ ᱨᱮᱠᱚ ᱫᱚᱦᱚᱭᱟ, ᱢᱟᱹᱡᱷᱤ ᱫᱚᱦᱚᱭᱟᱭ᱾ ᱢᱟ ᱵᱟᱯ ᱫᱷᱚᱱ ᱠᱚ ᱫᱤᱥᱩᱣᱟ ᱨᱮᱱ ᱱᱚᱝᱠᱟᱧ ᱮᱯᱮᱨᱦᱮᱸᱰᱮ ᱟᱠᱟᱫᱟ, ᱢᱟ ᱱᱚᱣᱟ ᱫᱷᱚᱨᱚᱢ ᱞᱚᱴᱟ ᱥᱟᱹᱠᱷᱤ ᱠᱟᱛᱮ ᱟᱯᱮ ᱠᱚ ᱛᱟᱞᱟᱨᱤᱧ ᱨᱟᱜ ᱨᱚᱲ ᱫᱟ, ᱱᱚᱣᱟ ᱥᱟᱞᱟ ᱜᱚᱴᱟ ᱠᱟᱹᱛᱤᱧ ᱯᱮ᱾ ᱛᱟᱦᱞᱮ ᱵᱤᱱᱟ ᱵᱤᱪᱟᱨ ᱟᱪᱟᱨ ᱛᱮ ᱫᱷᱚᱨᱚᱢ ᱞᱚᱴᱟ ᱜᱚᱜᱚ ᱦᱚᱲᱟᱜ ᱛᱤᱨᱮ ᱪᱟᱞᱟᱣᱮᱱᱟ ᱪᱤᱠᱟᱛᱮ? ᱵᱚᱦᱩᱛ ᱢᱟᱨᱟᱝ ᱵᱤᱪᱟᱹᱨᱤᱭᱟᱹ ᱡᱮᱞᱮᱧ ᱥᱮᱨᱮᱧ ᱟᱹᱛᱩ ᱨᱮᱱ ᱯᱮ ᱨᱚᱲ ᱫᱟ᱾ ᱟᱞᱮ ᱱᱚᱰᱮ ᱢᱤᱫ ᱠᱟᱛᱷᱟ ᱦᱚᱸ ᱠᱤ ᱞᱟᱹᱲᱦᱟᱹᱭ ᱞᱟᱹᱜᱤᱫ ᱞᱮ ᱦᱮᱡ ᱠᱟᱱᱟ? ᱮᱱᱟᱝ ᱠᱷᱚᱱ ᱵᱟᱨ ᱵᱟᱨ ᱞᱮ ᱢᱮᱱᱫᱟ, ᱯᱮᱱᱮ ᱦᱚᱲ ᱠᱚ ᱦᱮᱡ ᱞᱮᱱᱠᱷᱟᱱ ᱚᱱᱟ ᱨᱮᱭᱟᱜ ᱥᱚᱢᱟᱫᱷᱟᱱ ᱦᱩᱭᱩᱜᱼᱟ᱾ ᱪᱮᱫᱟᱜ ᱨᱳᱥᱴᱟᱨ ᱛᱤᱦᱤᱧ ᱵᱮᱨᱮᱫ ᱛᱮᱠᱚ ᱵᱟᱫᱽᱫᱷᱚᱭᱮᱱᱟ? ᱛᱤᱦᱤᱧ ᱯᱟᱜᱽᱞᱤ ᱠᱩᱲᱤ, ᱠᱩᱲᱤ ᱦᱩᱭ ᱠᱟᱛᱮ ᱵᱟᱵᱟ ᱦᱚᱲ ᱞᱮᱠᱟᱭ ᱨᱚᱲ ᱫᱟ, ᱨᱳᱥᱴᱟᱨ ᱵᱟᱠᱚ ᱨᱚᱲᱟ? ᱮᱠᱫᱚᱢ, ᱮᱠᱫᱚᱢ᱾ ᱛᱮᱦᱮᱧ ᱵᱷᱚᱫᱨᱚ ᱪᱷᱟᱯᱨᱤ, ᱵᱷᱚᱫᱨᱚ ᱪᱷᱟᱯᱨᱤ᱾ ᱦᱟᱺᱰᱤ ᱧᱩ ᱠᱟᱛᱮ, ᱯᱟᱹᱣᱨᱟᱹ ᱦᱟᱺᱰᱤ ᱠᱟᱛᱮ ᱯᱟᱛᱟ ᱪᱷᱟᱛᱟ ᱨᱮ ᱜᱷᱩᱞᱴᱟ ᱵᱟᱲᱟᱭ ᱠᱟᱱᱟ, ᱩᱱᱤ ᱜᱮᱠᱚ ᱦᱤᱨᱳᱭᱤᱱ ᱠᱮᱫᱮᱭᱟ᱾ ᱨᱳᱥᱴᱟᱨ ᱵᱟᱠᱚ ᱢᱮᱱᱟ? ᱛᱮᱦᱮᱧ ᱡᱩᱫᱤ ᱨᱳᱥᱴᱟᱨ ᱠᱚ ᱵᱟᱹᱲᱤᱡ ᱜᱮᱭᱟ, ᱛᱮᱦᱮᱧ ᱡᱩᱫᱤ ᱨᱳᱥᱴᱟᱨ ᱠᱚ ᱵᱷᱩᱞ ᱜᱮᱭᱟ, ᱛᱚ ᱟᱵᱚ ᱢᱟᱲᱟᱝ ᱵᱚᱱ ᱵᱷᱩᱞ ᱜᱮᱭᱟ᱾ ᱟᱜᱮ ᱟᱵᱚᱣᱟᱜ ᱵᱷᱩᱞ ᱥᱟᱵ ᱞᱟᱜᱟᱣ ᱵᱚᱱᱟ᱾ ᱡᱩᱫᱤ ᱥᱚᱢᱟᱡᱽ ᱨᱮ ᱱᱚᱝᱠᱟ ᱵᱟᱹᱲᱤᱡ ᱡᱤᱱᱤᱥ ᱵᱟᱝ ᱦᱤᱡᱩᱜᱼᱟ, ᱨᱳᱥᱴᱟᱨ ᱛᱤᱥ ᱦᱚᱸ ᱵᱟᱠᱚ ᱵᱮᱨᱮᱫᱟ᱾ ᱵᱟᱝ᱾ ᱨᱳᱥᱴᱟᱨ ᱱᱚᱣᱟ ᱥᱚᱢᱟᱡᱽ ᱠᱚ ᱨᱩᱠᱷᱤᱭᱟᱹ ᱫᱚᱦᱚᱭᱮᱫᱟ, ᱥᱟᱯᱳᱨᱴ ᱫᱚ ᱵᱟᱹᱧ ᱢᱮᱱᱫᱟ᱾ ᱛᱮᱦᱮᱧ ᱯᱟᱜᱽᱞᱤ ᱠᱩᱲᱤ ᱚᱠᱚᱭ ᱩᱱᱤ ᱟᱜᱮᱱᱥᱴ ᱚᱠᱚᱭ ᱠᱚ ᱨᱚᱲ ᱠᱟᱫᱟ? ᱟᱯᱮ ᱡᱮᱞᱮᱧ ᱥᱮᱨᱮᱧ ᱠᱷᱚᱱ ᱢᱤᱫᱴᱟᱝ ᱦᱚᱸᱯᱮ ᱢᱮᱱ ᱠᱟᱫᱟ ᱥᱮ ᱟᱞᱮ ᱞᱮ ᱨᱚᱲ ᱠᱟᱫᱟ? ᱚᱠᱚᱭ ᱠᱚ ᱨᱚᱲ ᱫᱟ? ᱨᱳᱥᱴᱟᱨ ᱠᱚ ᱨᱚᱲ ᱫᱟ᱾ ᱛᱮᱦᱮᱧ ᱨᱳᱥᱴᱟᱨ ᱵᱮᱨᱮᱫ ᱛᱮᱠᱚ ᱵᱟᱫᱽᱫᱷᱚᱜ ᱠᱟᱱᱟ, ᱟᱵᱚ ᱚᱱᱠᱟ ᱵᱚᱱ ᱠᱟᱹᱢᱤᱭᱮᱫᱟ᱾ ᱛᱮᱦᱮᱧ ᱱᱚᱰᱮ ᱡᱮᱞᱮᱧ ᱥᱮᱨᱮᱧ ᱟᱹᱛᱩ ᱨᱮᱭᱟᱜ ᱨᱳᱥᱴᱟᱨ ᱢᱤᱫ ᱠᱟᱛᱷᱟ ᱦᱚᱸ ᱵᱟᱠᱚ ᱢᱮᱱ ᱠᱮᱭᱟ᱾ ᱛᱮᱦᱮᱧ ᱡᱟᱦᱟᱸ ᱯᱮ ᱢᱮᱱᱫᱟ ᱪᱟᱯᱚᱞ ᱟᱱᱟᱜ ᱢᱟᱞᱟ ᱞᱮ ᱦᱚᱨᱚᱜ ᱟᱭᱟ, ᱱᱩᱭ ᱪᱮᱫ ᱞᱟᱹᱜᱤᱫ ᱚᱱᱟ ᱠᱟᱛᱷᱟ ᱨᱚᱲ ᱛᱮ ᱵᱚᱲᱦᱮᱭᱮᱱᱟ, ᱚᱱᱟ ᱫᱚ ᱪᱮᱫᱟᱜ ᱵᱟᱯᱮ ᱨᱤᱥᱟᱨᱪ ᱮᱫ ᱛᱟᱵᱚᱱᱟ? ᱪᱮᱫ ᱞᱟᱹᱜᱤᱫ ᱱᱚᱣᱟ ᱠᱟᱛᱷᱟ ᱨᱚᱲ ᱛᱮᱠᱚ ᱵᱚᱲᱦᱮᱭᱮᱱᱟ? ᱚᱠᱚᱭ ᱠᱟᱱᱟᱭ ᱱᱚᱣᱟ ᱨᱮᱱ ᱫᱟᱹᱭᱤ? ᱩᱱᱤ ᱞᱟᱦᱟ ᱛᱤᱸᱜᱩᱭ ᱯᱮ, ᱛᱟᱨᱯᱚᱨᱮ ᱩᱱᱤ ᱡᱩᱫᱤ ᱢᱟᱞᱟ ᱯᱮ ᱦᱚᱨᱚᱜ ᱟᱭᱟ ᱛᱚᱵᱮ ᱱᱩᱭ᱾ ᱱᱩᱭ ᱦᱚᱛᱮ ᱛᱮ ᱱᱩᱭ ᱱᱚᱣᱟ ᱠᱟᱛᱷᱟ ᱢᱮᱱᱛᱮ ᱡᱮᱞᱮᱧ ᱥᱟᱹᱨᱩᱣᱟᱜ ᱢᱟᱱ ᱥᱚᱱᱢᱟᱱ ᱨᱚᱠᱠᱷᱟ ᱞᱟᱹᱜᱤᱫ ᱱᱚᱣᱟ ᱠᱟᱛᱷᱟ ᱢᱮᱱᱛᱮ ᱵᱚᱲᱦᱮ ᱟᱠᱟᱱᱟ᱾ ᱤᱭᱩᱴᱤᱭᱩᱵ ᱜᱷᱟᱴᱟᱭ ᱛᱟᱵᱚᱱ ᱯᱮ, ᱨᱳᱥᱴᱟᱨ ᱡᱮᱞᱮᱧ ᱥᱮᱨᱮᱧ ᱟᱹᱛᱩᱣᱟᱜ ᱦᱤᱛ ᱱᱤᱭᱮ ᱠᱟᱛᱷᱟ ᱠᱚ ᱨᱚᱲ ᱠᱟᱫᱟ᱾ ᱨᱳᱥᱴ ᱠᱟᱫᱮ ᱠᱚ ᱚᱱᱤᱞ ᱪᱚᱱᱫᱨᱚ ᱢᱟᱱᱰᱤ, ᱥᱟᱶᱛᱟ ᱮᱵᱷᱮᱱ, ᱡᱟᱦᱟᱸᱭ ᱫᱚ ᱵᱤᱱᱟ ᱵᱤᱪᱟᱹᱨ ᱛᱮ ᱫᱷᱚᱨᱚᱢ ᱞᱚᱴᱟ ᱜᱚᱜᱚ ᱦᱚᱲᱮ ᱥᱟᱵ ᱟᱠᱚ ᱠᱟᱱᱟ᱾ ᱛᱟᱦᱞᱮ ᱱᱚᱝᱠᱟ ᱡᱩᱫᱤ ᱵᱤᱱᱟ ᱵᱤᱪᱟᱹᱨ ᱛᱮ ᱜᱚᱜᱚ ᱦᱚᱲ ᱫᱷᱚᱨᱚᱢ ᱞᱚᱴᱟ ᱵᱚᱱ ᱥᱟᱵ ᱟᱠᱚᱣᱟ, ᱛᱟᱦᱞᱮ ᱦᱮᱨᱮᱞ ᱴᱷᱮᱞᱟ ᱠᱟᱛᱮ ᱱᱚᱝᱠᱟ ᱪᱟᱯᱚᱞ ᱦᱚᱨᱚᱜ ᱫᱚᱠᱚ ᱦᱤᱡᱩᱜ ᱜᱮᱭᱟ᱾ ᱪᱮᱫ ᱱᱤᱛᱤ ᱛᱟᱵᱚ? ᱪᱮᱫ ᱱᱤᱛᱤ? ᱵᱟᱵᱟ ᱦᱚᱲ ᱛᱟᱦᱮᱸ ᱛᱩᱞᱩᱡ ᱥᱚᱢᱟᱡᱽ ᱨᱮ ᱟᱭᱳ ᱦᱚᱲ ᱪᱮᱫᱟᱜ ᱥᱟᱵᱟ ᱫᱷᱚᱨᱚᱢ ᱦᱚᱨᱚᱜ ᱠᱟᱫᱟ? ᱛᱚᱵᱮ ᱟᱯᱮ ᱡᱩᱛ ᱞᱟᱹᱜᱤᱫ ᱦᱮᱡ ᱞᱮᱱᱟ, ᱚᱠᱚᱭ ᱥᱚᱸᱜᱮ ᱦᱤᱝᱥᱟ ᱵᱟᱹᱱᱩᱜ ᱛᱟᱞᱮᱭᱟ ᱟᱞᱮᱭᱟᱜ᱾ ᱟᱞᱮᱭᱟᱜ ᱚᱠᱚᱭ ᱥᱚᱸᱜᱮ ᱦᱤᱝᱥᱟ ᱵᱟᱹᱱᱩᱜᱼᱟ᱾ ᱤᱛᱩᱱ ᱟᱥᱲᱟ ᱢᱚᱡᱽ ᱛᱮ ᱪᱟᱞᱟᱜ ᱢᱟ, ᱚᱱᱟ ᱞᱟᱹᱜᱤᱫ ᱞᱮ ᱦᱮᱡ ᱞᱮᱱᱟ᱾ ᱟᱯᱮᱭᱟᱜ ᱫᱷᱮᱭᱟᱱ ᱫᱚ ᱚᱠᱟᱨᱮ? ᱵᱷᱩᱥ ᱜᱩᱰᱩ ᱦᱮᱡ ᱠᱟᱱᱟ, ᱛᱮᱦᱮᱧ ᱫᱚᱵᱚᱱ ᱧᱮᱞᱮ ᱜᱮᱭᱟ᱾ ᱵᱷᱩᱥ ᱜᱩᱰᱩ ᱫᱚᱵᱚᱱ ᱧᱮᱞᱮ ᱜᱮᱭᱟ᱾ ᱮᱭᱟ ᱵᱷᱩᱥ ᱜᱩᱰᱩ ᱠᱚᱲᱟᱢ ᱪᱮᱴᱟᱜ ᱠᱟᱛᱮ ᱱᱚᱣᱟ ᱡᱮᱞᱮᱧ ᱥᱮᱨᱮᱧ ᱟᱹᱛᱩᱭ ᱦᱮᱡ ᱠᱟᱱᱟ, ᱡᱩᱫᱤ ᱫᱟᱭ ᱫᱳᱥ ᱦᱮᱱᱟᱜ ᱛᱤᱧᱟ, ᱡᱚᱛᱚ ᱠᱚ ᱢᱮᱱ ᱯᱮ᱾ ᱟᱸᱡᱚᱢ ᱫᱟᱭ ᱥᱮ? ᱟᱸᱡᱚᱢᱮᱫ ᱛᱟᱯᱮᱭᱟ ᱥᱮ ᱵᱟᱝ? ᱢᱤᱫ ᱦᱚᱲ ᱡᱟᱦᱟᱱᱟᱜ ᱠᱟᱛᱷᱟᱭ ᱠᱟᱴᱟᱱ ᱞᱮᱫ ᱯᱮᱭᱟ? ᱟᱸᱡᱚᱢ ᱠᱮᱫ ᱛᱟᱯᱮ? ᱚᱱᱤᱞ ᱪᱚᱱᱫᱨᱚ ᱢᱟᱱᱰᱤ ᱪᱮᱫᱟᱜ ᱵᱟᱭ ᱦᱮᱡ ᱫᱟᱲᱮᱭᱟᱫᱟ? ᱡᱟᱦᱟᱸᱭ ᱢᱮᱱᱫᱟ ᱱᱚᱰᱮ ᱫᱷᱟᱱᱫᱟᱭ ᱠᱷᱩᱞᱟᱹᱣ ᱠᱟᱫᱟ, ᱪᱮᱫᱟᱜ ᱵᱟᱭ ᱦᱮᱡ ᱫᱟᱲᱮᱭᱟᱫᱟ? ᱪᱮᱫᱟᱜ ᱵᱟᱭ ᱦᱮᱡ ᱞᱮᱱᱟ? ᱥᱟᱶᱛᱟ ᱮᱵᱷᱮᱱ ᱡᱚᱠᱷᱚᱱ ᱜᱚᱜᱚ ᱦᱚᱲ ᱠᱚ ᱫᱷᱚᱨᱚᱢ ᱞᱚᱴᱟ ᱥᱟᱵ ᱠᱟᱛᱮ ᱮ ᱠᱩᱞᱤ ᱦᱚᱪᱚᱭᱮᱫ ᱠᱚᱣᱟ, ᱟᱡ ᱞᱮᱠᱟ ᱠᱟᱛᱮ, ᱩᱱ ᱨᱮᱫᱚ ᱴᱷᱤᱠᱮ ᱤᱭᱟᱹ ᱫᱟᱲᱮᱭᱟᱜ ᱠᱟᱱᱟ᱾ ᱛᱮᱦᱮᱧ ᱱᱚᱰᱮ ᱪᱮᱫᱟᱜ ᱵᱟᱭ ᱦᱮᱡ ᱫᱟᱲᱮᱭᱟᱫᱟ? ᱱᱚᱣᱟ ᱠᱚ ᱠᱟᱛᱷᱟ ᱫᱚ ᱵᱟᱯᱮ ᱥᱟᱵᱮᱫ ᱛᱟᱵᱚᱱᱟ᱾ ᱵᱷᱩᱥ ᱜᱩᱰᱩᱣᱟᱜ ᱠᱟᱛᱷᱟ ᱫᱚ ᱫᱚᱢᱮ ᱯᱮ ᱥᱟᱵ ᱮᱫᱟ᱾ ᱟᱹᱞᱤᱧ ᱵᱮᱥᱤ ᱵᱟᱹᱞᱤᱧ ᱢᱮᱱᱫᱟ᱾ ᱢᱩᱪᱟᱹᱫ ᱨᱮ ᱡᱮᱞᱮᱧ ᱥᱮᱨᱮᱧ ᱟᱹᱛᱩ ᱴᱷᱮᱱ ᱠᱷᱚᱱ ᱢᱤᱫᱴᱟᱝ ᱠᱟᱛᱷᱟ ᱡᱟᱦᱟᱸᱭ ᱵᱟᱝ, ᱱᱩᱠᱩ ᱫᱚ ᱵᱟᱝ ᱢᱮᱛᱟ ᱠᱚ ᱠᱷᱟᱱ ᱵᱟᱝ ᱠᱚ ᱵᱩᱡᱟ᱾ ᱵᱚᱠᱛᱚᱵᱚ ᱫᱚ ᱦᱩᱭ ᱜᱮᱭᱟ᱾ ᱦᱮᱸ, ᱵᱚᱠᱛᱚᱵᱚ ᱫᱚ ᱦᱩᱭ ᱜᱮᱭᱟ᱾ ᱛᱚᱵᱮ ᱮᱠᱫᱚᱢ ᱢᱮᱱᱟᱵᱚᱱ᱾ ᱮᱱᱟᱝ ᱠᱷᱚᱱ ᱫᱚᱢᱮ ᱦᱚᱲ ᱯᱮ ᱨᱚᱲ ᱠᱮᱫ ᱛᱟᱵᱚᱱᱟ, ᱠᱷᱟᱹᱞᱤ ᱢᱤᱫ ᱦᱚᱲ ᱢᱤᱫᱴᱟᱝ ᱠᱟᱛᱷᱟ ᱞᱮ ᱨᱚᱲ ᱦᱚᱪᱚᱭᱟ ᱡᱮ ᱟᱯᱮ ᱱᱚᱰᱮ ᱠᱷᱚᱱ ᱯᱟᱨᱜᱟᱱᱟ ᱢᱚᱦᱚᱞ ᱡᱩᱛ ᱛᱮᱯᱮ ᱵᱮᱨᱮᱫ ᱦᱚᱪᱚᱭᱮᱫ ᱠᱚᱣᱟ ᱥᱮ ᱱᱚᱣᱟ ᱠᱟᱯᱷᱟᱨᱤ ᱞᱮᱛᱟᱲ ᱜᱮᱯᱮ ᱫᱚᱦᱚ ᱠᱟᱜ ᱠᱟᱱᱟ? ᱱᱤᱭᱟᱹ ᱠᱷᱟᱹᱞᱤ᱾ ᱥᱮ ᱵᱟᱝ ᱠᱚ ᱪᱟᱵᱟᱭᱟ? ᱡᱟᱦᱟᱸᱭ ᱫᱚᱢᱮ ᱦᱚᱲ ᱦᱮᱡ ᱦᱚᱪᱚ ᱮᱱᱟᱝ ᱠᱚ ᱨᱚᱲᱮᱫ ᱛᱟᱦᱮᱱᱟ᱾ ᱦᱮᱸ, ᱩᱱᱠᱩ ᱦᱮᱡ ᱦᱚᱪᱚ ᱟᱨ ᱱᱚᱣᱟ ᱨᱮᱭᱟᱜ ᱪᱮᱫᱟᱜ ᱯᱮ ᱮᱢᱚᱜ ᱢᱟ? ᱪᱮᱫᱟᱜ ᱵᱟᱭ ᱦᱤᱡᱩᱜ ᱠᱟᱱᱟ ᱩᱱᱤ? ᱩᱱᱤ ᱢᱟᱱᱰᱤ ᱪᱮᱫᱟᱜ ᱵᱟᱭ ᱦᱤᱡᱩᱜ ᱠᱟᱱᱟ? ᱦᱮᱸ᱾ ᱚᱱᱟ ᱢᱟᱲᱟᱝ ᱵᱤᱨᱡᱟᱹ ᱯᱷᱚᱥᱞᱟ ᱢᱮ, ᱛᱟᱨᱯᱚᱨ ᱱᱩᱭ ᱢᱟᱞᱟ ᱦᱚᱨᱚᱜᱟᱭᱟ᱾ ᱛᱮᱦᱮᱧ ᱫᱚ ᱵᱟᱝ, ᱛᱮᱦᱮᱧ ᱠᱳᱱᱳ ᱯᱷᱚᱭᱥᱟᱞᱟ ᱨᱮᱭᱟᱜ ᱠᱟᱛᱷᱟ ᱵᱟᱝ᱾ ᱱᱚᱣᱟ ᱫᱚ ᱥᱮᱬᱟ ᱟᱵᱚᱱ ᱞᱮ᱾ ᱚᱱᱟ ᱢᱚᱴ ᱡᱚᱝᱜᱚᱞᱯᱩᱨ ᱞᱮᱠᱟ᱾ ᱟᱜᱮ ᱟᱞᱮ ᱚᱱᱟ ᱢᱟᱞᱟ ᱞᱮ ᱦᱚᱨᱚᱜᱟ᱾ ᱟᱜᱮ ᱚᱱᱟ ᱡᱟᱦᱟᱸ ᱪᱟᱯᱚᱞ ᱨᱮᱭᱟᱜ ᱢᱟᱞᱟ, ᱚᱱᱟ ᱟᱜᱮ ᱞᱟᱦᱟ, ᱟᱞᱮ ᱞᱟᱦᱟ ᱠᱚ ᱦᱚᱨᱚᱜ ᱟᱞᱮ ᱢᱟ, ᱟᱫᱚ ᱤᱫᱤ ᱠᱚ ᱛᱟᱵᱚᱱ᱾ ᱟᱵᱚ ᱜᱮᱛᱚ ᱱᱚᱰᱮ ᱵᱟᱹᱲᱤᱡ ᱫᱚᱵᱚᱱ ᱢᱮᱱᱮᱫᱟ᱾ ᱟᱜᱮ, ᱦᱮᱸ, ᱟᱵᱚ ᱠᱚᱜᱮ ᱫᱤᱱ ᱠᱚ, ᱟᱞᱮ ᱞᱟᱦᱟ ᱠᱚ ᱦᱚᱨᱚᱜ ᱟᱞᱮ ᱢᱟ, ᱟᱨ ᱛᱟᱨᱯᱚᱨᱮ ᱠᱚ ᱪᱟᱞᱟᱜᱼᱟ᱾ ᱫᱤᱱᱠᱩ ᱟᱹᱜᱩ ᱠᱚᱯᱮ, ᱪᱚᱯᱚᱞ ᱦᱚᱨᱚᱜ ᱟᱹᱜᱩᱭ ᱯᱮ, ᱪᱚᱯᱚᱞ ᱨᱮᱱᱟᱜ ᱢᱟᱞᱟ ᱟᱹᱜᱩᱭ ᱯᱮ, ᱚᱸᱰᱮ ᱦᱚᱨᱚᱜ ᱟᱞᱮ ᱯᱮ᱾ ᱫᱮᱞᱟ᱾ ᱛᱷᱤᱨᱚᱜ ᱯᱮ, ᱛᱷᱤᱨᱚᱜ ᱯᱮ᱾ ᱟᱵᱚᱣᱟᱜ ᱠᱟᱹᱢᱤ ᱵᱚᱱ ᱮᱛᱚᱦᱚᱵᱟ᱾ ᱡᱟᱦᱟᱸ ᱞᱮᱠᱟ ᱱᱩᱭ ᱜᱚᱢᱠᱮ ᱫᱷᱚᱨᱚᱢ ᱞᱚᱴᱟ ᱫᱟᱜ ᱮ ᱞᱟᱹᱭ ᱠᱮᱫᱟ, ᱫᱷᱚᱨᱚᱢ ᱞᱚᱴᱟ ᱫᱟᱜ ᱫᱚ ᱥᱚᱢᱟᱡᱽ ᱵᱤᱪᱟᱨ ᱠᱚ ᱫᱩᱲᱩᱵ ᱞᱮᱱᱠᱷᱟᱱ ᱥᱮ ᱵᱚᱸᱜᱟ ᱵᱩᱨᱩ ᱥᱚᱢᱚᱭ ᱚᱱᱟ ᱫᱷᱚᱨᱚᱢ ᱞᱚᱴᱟ ᱫᱟᱜ ᱫᱚ ᱵᱟᱵᱟ ᱦᱚᱲ ᱠᱚ ᱥᱟᱵᱟ ᱟᱨ ᱠᱚ ᱫᱚᱦᱚᱭᱟ ᱟᱵᱚᱣᱟᱜ ᱥᱚᱢᱟᱡᱽ ᱛᱟᱞᱟᱨᱮ᱾ ᱥᱟᱹᱜᱩᱱ ᱫᱟᱨᱟᱢ ᱡᱟᱦᱟᱸ ᱠᱚ ᱢᱮᱱᱟ, ᱥᱟᱹᱜᱩᱱ ᱫᱟᱨᱟᱢ ᱞᱚᱴᱟ ᱫᱟᱜ, ᱚᱱᱟ ᱫᱚ ᱟᱭᱳ ᱦᱚᱲ ᱠᱚ ᱥᱟᱵᱟ ᱟᱨ ᱯᱮᱲᱟ ᱯᱟᱹᱨᱣᱟᱹ ᱠᱚᱠᱚ ᱥᱟᱹᱜᱩᱱ ᱠᱚᱣᱟ, ᱥᱟᱹᱜᱩᱱ ᱫᱟᱨᱟᱢ ᱠᱚᱣᱟ ᱠᱚ᱾ ᱱᱚᱣᱟ ᱠᱚ ᱵᱟᱲᱟᱭ ᱞᱟᱹᱠᱛᱤ ᱠᱟᱱ ᱛᱟᱵᱚᱱᱟ᱾ ᱮᱴᱟᱜ ᱢᱮᱴᱟᱜ ᱟᱯᱮ ᱯᱮ ᱨᱚᱲ ᱯᱟᱨᱚᱢᱮᱫ ᱛᱟᱵᱚᱱᱟ, ᱱᱚᱣᱟ ᱠᱚ ᱟᱞᱮ ᱵᱟᱞᱮ ᱥᱟᱵ ᱮᱫᱟ᱾ ᱵᱟᱨ ᱵᱟᱨ ᱞᱮ ᱥᱟᱵᱫᱷᱟᱱ ᱦᱚᱴᱚ ᱠᱟᱯᱮ ᱠᱟᱱᱟ᱾ ᱱᱚᱣᱟ ᱡᱮᱞᱮᱧ ᱥᱟᱨᱮᱧ ᱟᱛᱳ ᱨᱮ ᱮᱞᱤᱜᱮᱥᱚᱱ ᱟᱞᱚᱯᱮ ᱫᱚᱦᱚᱭᱟ᱾ ᱡᱟᱦᱟᱸ ᱱᱩᱭ ᱵᱟᱝᱠᱟ ᱢᱩᱨᱢᱩ ᱢᱟᱞᱚᱛᱤ ᱫᱤ ᱡᱟᱦᱟᱸ ᱡᱟᱭᱜᱟ ᱨᱮᱠᱤᱱ ᱦᱮᱡ ᱟᱠᱟᱱᱟ, ᱟᱯᱮ ᱦᱚᱸ ᱱᱚᱣᱟ ᱨᱮᱭᱟᱜ ᱵᱷᱟᱜᱽ ᱫᱚᱯᱮ ᱧᱟᱢ ᱜᱮᱭᱟ, ᱥᱮ ᱟᱯᱮ ᱨᱮᱱ ᱜᱤᱫᱽᱨᱟᱹ ᱠᱚ ᱧᱟᱢᱟ᱾ ᱟᱯᱮ ᱱᱚᱣᱟ ᱥᱠᱩᱞ ᱨᱮ ᱜᱤᱫᱽᱨᱟᱹ ᱠᱩᱞ ᱠᱚᱯᱮ ᱟᱨ ᱯᱟᱲᱦᱟᱣ ᱦᱚᱪᱚ ᱟᱠᱚ ᱯᱮ, ᱜᱚᱲᱚ ᱮᱢᱟᱭ ᱯᱮ᱾ ᱡᱩᱫᱤ ᱵᱟᱹᱲᱤᱡ ᱯᱮ ᱠᱟᱹᱢᱤᱭᱟ, ᱤᱱᱟᱹ ᱠᱷᱟᱱ ᱯᱟᱨᱜᱟᱱᱟ ᱢᱚᱦᱚᱞ ᱦᱚᱦᱚ ᱛᱮ ᱫᱤᱥᱩᱣᱟᱹᱭ ᱵᱟᱫᱽᱫᱷᱚᱜ ᱠᱟᱱᱟ᱾ ᱱᱤᱭᱟᱹ ᱜᱮ ᱛᱮᱦᱮᱧ ᱱᱚᱰᱮ ᱞᱮ ᱢᱮᱱ ᱦᱚᱴᱚ ᱠᱟᱜ ᱠᱟᱱᱟ᱾ ᱛᱮᱦᱮᱧ ᱟᱞᱮᱭᱟᱜ ᱠᱟᱹᱢᱤ ᱞᱮ ᱮᱦᱚᱵᱟ᱾ ᱥᱮ ᱪᱮᱫ ᱵᱚᱭᱦᱟ ᱠᱚ ᱞᱟᱹᱭ ᱛᱟᱵᱚᱱ ᱯᱮ? ᱴᱷᱤᱠ ᱜᱮᱭᱟ᱾ ᱢᱩᱪᱟᱹᱫ ᱠᱟᱛᱷᱟ, ᱡᱮᱞᱮᱧ ᱥᱮᱨᱮᱧ ᱟᱹᱛᱩ ᱱᱚᱰᱮ ᱪᱮᱫ ᱞᱮᱠᱟ ᱠᱟᱛᱮ ᱠᱚ ᱵᱮᱨᱮᱫᱚᱜ ᱵᱚᱱᱟ, ᱚᱱᱟ ᱟᱸᱡᱚᱢ ᱠᱟᱛᱮ ᱵᱚᱱ ᱪᱟᱞᱟᱜᱼᱟ᱾ ᱮᱠᱫᱚᱢ᱾ ᱴᱷᱤᱠ ᱜᱮᱭᱟ, ᱨᱚᱲ ᱦᱚᱪᱚᱭᱮᱭᱟ ᱵᱚᱱ᱾ ᱢᱤᱫ ᱦᱚᱲ ᱟᱨ ᱚᱠᱚᱭ ᱜᱚᱜᱚ ᱦᱚᱲ ᱚᱱᱛᱮ ᱢᱟᱞᱟ ᱟᱛᱮ ᱠᱚ ᱛᱮᱭᱟᱨ ᱟᱠᱟᱱᱟ, ᱟᱯᱮ ᱨᱚᱲ ᱢᱩᱪᱟᱹᱫ ᱯᱮ ᱟᱨ ᱟᱞᱮ ᱠᱚ ᱦᱚᱨᱚᱜ ᱟᱞᱮ ᱟᱞᱮ ᱦᱚᱸ ᱦᱚᱨᱚᱜ ᱟᱞᱮ ᱯᱮ᱾ ᱪᱮᱫᱟᱜ ᱥᱮ ᱟᱞᱮᱭᱟᱜ ᱠᱟᱛᱷᱟ ᱛᱮ ᱵᱚᱥᱜᱩᱰᱩ ᱞᱮ ᱟᱹᱜᱩ ᱠᱟᱫᱮᱭᱟ᱾ ᱟᱨ ᱩᱱᱤ ᱥᱟᱶᱛᱟ ᱮᱵᱷᱮᱱ ᱟᱨ ᱚᱱᱤᱞ ᱢᱟᱱᱰᱤ ᱚᱞᱮ ᱦᱚᱦᱚᱣᱟᱫ ᱠᱤᱱ ᱛᱟᱦᱮᱸᱫ᱾ ᱱᱩᱠᱤᱱ ᱵᱟᱝᱠᱤᱱ ᱦᱮᱡ ᱫᱟᱲᱮ ᱠᱟᱫᱟ᱾ ᱟᱞᱮ ᱡᱩᱫᱤ ᱞᱮ ᱢᱚᱱᱮᱭᱟ, ᱢᱮᱱᱟᱭ ᱛᱟᱞᱮᱭᱟ ᱟᱨᱚ ᱢᱤᱫᱴᱤᱡ, ᱚᱠᱟ ᱥᱮᱫ ᱮᱱ ᱛᱟᱵᱚᱱᱟ ᱜᱚᱝᱠᱮ, ᱦᱤᱡᱩᱜ ᱢᱮ᱾ ᱚᱱᱤᱞ ᱢᱟᱱᱰᱤ ᱟᱛᱩ ᱨᱮᱱ ᱡᱟᱦᱟᱸᱭ ᱫᱚ ᱱᱩᱭ ᱜᱚᱝᱠᱮ, ᱱᱩᱭ ᱜᱮ ᱵᱟᱨ ᱠᱟᱛᱷᱟᱭ ᱨᱚᱲ ᱛᱟᱵᱚᱱᱟ᱾ ᱢᱟ ᱨᱚᱲ ᱛᱟᱵᱚᱱ ᱢᱮ ᱚᱱᱤᱞ ᱢᱟᱱᱰᱤᱭᱟᱜ ᱵᱟᱵᱚᱫ ᱛᱮ᱾ ᱦᱳᱭ, ᱩᱱᱤᱭᱟᱜ ᱠᱟᱛᱷᱟ ᱵᱚᱱ ᱟᱸᱡᱚᱢᱟ᱾ ᱵᱮᱥ ᱵᱮᱥ ᱛᱮ ᱵᱟᱲᱟᱭ ᱛᱟᱵᱚᱱ ᱯᱮ ᱫᱤᱥᱚᱢ ᱨᱮ ᱪᱮᱫ ᱪᱤᱠᱟᱹᱜ ᱠᱟᱱᱟ᱾ ᱯᱷᱟᱞᱛᱩ ᱯᱷᱟᱞᱛᱩ ᱮᱞᱤᱜᱮᱥᱚᱱ ᱞᱟᱜᱟᱣ ᱠᱟᱛᱮ ᱯᱟᱨᱜᱟᱱᱟ ᱢᱚᱦᱚᱞ ᱱᱚᱣᱟ ᱵᱤᱵᱷᱮᱫ ᱨᱮᱱᱟᱜ ᱥᱮ ᱚᱯᱚᱢᱟᱱ ᱨᱮ ᱞᱮᱵᱮᱫ ᱞᱚᱴᱚᱢ ᱨᱮ ᱟᱞᱚᱯᱮ ᱨᱤᱠᱟᱹᱭ ᱛᱟᱵᱚᱱᱟ, ᱵᱟᱝᱠᱷᱟᱱ ᱯᱟᱨᱜᱟᱱᱟ ᱢᱚᱦᱚᱞ ᱮᱵᱟᱨ ᱵᱮᱵᱚᱥᱛᱷᱟ ᱦᱟᱛᱟᱣ ᱛᱮ ᱵᱟᱫᱽᱫᱷᱚᱜᱼᱟᱭ᱾ ᱱᱚᱰᱮ ᱞᱟᱹᱭ ᱫᱟᱵᱚᱱ ᱚᱠᱚᱭ ᱟᱵᱚᱣᱟᱜ ᱠᱟᱹᱢᱤ ᱵᱚᱱ ᱠᱟᱹᱢᱤᱭᱟ, ᱛᱟᱨᱯᱚᱨ ᱛᱮᱦᱮᱧ ᱡᱟᱦᱟᱸ ᱠᱟᱛᱷᱟ ᱜᱟᱞᱢᱟᱨᱟᱣ ᱟᱞᱮ ᱱᱚᱣᱟ ᱟᱯᱮ ᱴᱷᱮᱱ ᱫᱤᱥ ᱦᱩᱫᱤᱥ ᱥᱮ ᱟᱞᱮ ᱵᱟᱝ ᱵᱩᱡᱽ ᱦᱚᱛᱮᱡ ᱛᱮᱞᱮ ᱥᱮᱴᱮᱨ ᱞᱮᱱᱟ᱾ ᱟᱯᱮ ᱦᱚᱭᱛᱳ ᱠᱤᱪᱷᱩ ᱜᱟᱱ ᱵᱷᱩᱞ ᱵᱷᱨᱟᱱᱛᱤ ᱟᱞᱮ ᱞᱮ ᱵᱟᱲᱟᱭ ᱧᱟᱢ ᱮᱫᱟ ᱡᱮ ᱡᱮᱞᱮᱧ ᱥᱮᱨᱮᱧ